ᱱᱚᱣᱟ ᱵᱚᱪᱷᱚᱨ ᱫᱚ ᱥᱟᱱᱟᱢᱟᱜ ᱤᱧ ᱵᱚᱫᱚᱞᱟ, ᱱᱚᱣᱟ ᱵᱚᱪᱷᱚᱨ ᱫᱚ ᱟᱹᱰᱤ ᱢᱟᱨᱟᱝᱟᱜ ᱤᱧ ᱠᱟᱹᱢᱤᱭᱟ᱾ ᱢᱮᱱᱠᱷᱟᱱ ᱪᱮᱫ ᱱᱟᱣᱟ ᱵᱚᱪᱷᱚᱨ ᱨᱮ ᱟᱵᱚ ᱱᱟᱣᱟᱱᱟᱜ ᱵᱚᱱ ᱠᱟᱹᱢᱤ ᱫᱟᱲᱮᱭᱟᱜ ᱠᱟᱱᱟ? ᱥᱮ ᱯᱟᱨᱚᱢᱮᱱ ᱵᱚᱪᱷᱚᱨ ᱞᱮᱠᱟᱜᱮ ᱟᱨᱦᱚᱸ ᱚᱱᱠᱟ ᱜᱮᱵᱚᱱ ᱵᱷᱩᱞᱮᱜᱼᱟ ᱟᱨ ᱤᱱᱟᱹ ᱠᱚ ᱠᱟᱹᱢᱤ ᱨᱮᱜᱮ ᱵᱚᱱ ᱛᱟᱦᱮᱱ ᱠᱟᱱᱟ? ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱛᱮᱦᱮᱧ ᱫᱚ 1 ᱡᱟᱱᱩᱣᱟᱨᱤ 2026 ᱠᱟᱱᱟ ᱟᱨ ᱱᱚᱣᱟ ᱫᱚ ᱦᱟᱸᱜ ᱤᱝᱨᱮᱡᱤ ᱞᱮᱠᱟ ᱛᱮᱫᱚ ᱱᱟᱣᱟ ᱥᱮᱨᱢᱟ ᱠᱟᱱᱟ, ᱱᱟᱣᱟ ᱥᱮᱨᱢᱟ ᱨᱮᱱᱟᱜ ᱱᱟᱣᱟ ᱫᱤᱱ ᱠᱟᱱᱟ, ᱯᱟᱹᱦᱤᱞ ᱫᱤᱱ ᱠᱟᱱᱟ᱾ ᱟᱨ ᱜᱚᱴᱟ ᱥᱚᱝᱥᱟᱨ ᱨᱮ, ᱜᱚᱴᱟ ᱡᱚᱜᱚᱛ ᱨᱮ ᱦᱟᱸᱜ ᱛᱮᱦᱮᱧ ᱫᱚ ᱨᱟᱹᱥᱠᱟᱹ ᱠᱚ ᱢᱟᱱᱟᱣᱮᱫᱼᱟ ᱡᱮ ᱛᱮᱦᱮᱧ ᱫᱚ ᱱᱟᱣᱟ ᱥᱮᱨᱢᱟ ᱥᱮᱴᱮᱨᱱᱟ, ᱱᱟᱣᱟᱱᱟᱜ ᱞᱮ ᱠᱟᱹᱢᱤᱭᱟ, ᱱᱟᱣᱟ ᱞᱮᱠᱟ ᱛᱮᱞᱮ ᱛᱟᱦᱮᱱᱟ᱾ ᱟᱨ ᱟᱵᱚ ᱟᱹᱫᱤᱵᱟᱹᱥᱤ ᱠᱚᱦᱚᱸ ᱢᱟᱲᱟᱝ ᱫᱚ ᱜᱚᱴᱟ ᱜᱮᱠᱚ ᱢᱟᱱᱟᱣᱮᱫ ᱛᱟᱦᱮᱱᱟ ᱱᱟᱣᱟ ᱥᱮᱨᱢᱟ ᱞᱮᱠᱟᱛᱮ, ᱤᱝᱨᱮᱡᱤ ᱱᱟᱣᱟ ᱥᱮᱨᱢᱟ ᱞᱮᱠᱟᱛᱮ, ᱢᱮᱱᱠᱷᱟᱱ ᱱᱤᱛᱚᱜ ᱫᱚ ᱦᱟᱸᱜ ᱟᱹᱰᱤᱜᱟᱱ ᱠᱚ ᱵᱚᱱᱫᱚ ᱟᱠᱟᱜᱼᱟ᱾ ᱱᱚᱣᱟ ᱠᱷᱟᱹᱛᱤᱨ ᱛᱮᱠᱚ ᱵᱚᱱᱫᱚ ᱟᱠᱟᱜᱼᱟ, ᱪᱮᱫᱟᱜ ᱥᱮ 1 ᱡᱟᱱᱩᱣᱟᱨᱤ 1948 ᱨᱮ ᱡᱟᱦᱟᱸ ᱫᱚ ᱠᱷᱟᱨᱥᱚᱣᱟ ᱨᱮ ᱢᱤᱫᱴᱮᱱ ᱜᱚᱞᱤᱠᱟᱸᱰ ᱦᱩᱭ ᱞᱮᱱᱟ, ᱛᱚ ᱚᱱᱟ ᱵᱟᱵᱚᱫ ᱛᱮᱫᱚ ᱢᱟᱲᱟᱝ ᱫᱚ ᱦᱟᱸᱜ ᱩᱱᱟᱹᱜ ᱠᱷᱚᱵᱚᱨ ᱵᱟᱝ ᱛᱟᱦᱮᱸ ᱠᱟᱱᱟ᱾ ᱤᱧ ᱦᱚᱸ ᱵᱟᱹᱧ ᱵᱟᱲᱟᱭ ᱠᱟᱱ ᱛᱟᱦᱮᱸᱫ ᱥᱮ ᱟᱹᱰᱤᱜᱟᱱ ᱦᱚᱲ ᱵᱟᱠᱚ ᱵᱟᱲᱟᱭ ᱠᱟᱱ ᱛᱟᱦᱮᱸᱫ᱾ ᱢᱮᱱᱠᱷᱟᱱ ᱱᱤᱛ ᱡᱚᱠᱷᱚᱱ ᱚᱱᱟ ᱟᱵᱚᱨᱮᱱ ᱡᱟᱦᱟᱸᱭ ᱱᱟᱜᱟᱢᱤᱭᱟᱹ ᱠᱟᱱᱟ ᱠᱚ, ᱩᱱᱠᱩ ᱠᱚ ᱧᱟᱢ ᱛᱩᱫ ᱠᱮᱫ ᱛᱟᱵᱚᱱᱟ ᱟᱨ ᱠᱚ ᱵᱟᱲᱟᱭ ᱠᱮᱫᱼᱟ ᱡᱮ 1 ᱡᱟᱱᱩᱣᱟᱨᱤ 1948 ᱨᱮ ᱢᱤᱫᱴᱮᱱ ᱟᱹᱰᱤ ᱢᱟᱨᱟᱝ ᱜᱷᱚᱴᱚᱱᱟ ᱦᱩᱭ ᱞᱮᱱᱟ, ᱡᱟᱦᱟᱸ ᱫᱚ ᱡᱷᱟᱲᱠᱷᱚᱸᱰ ᱯᱚᱱᱚᱛ ᱠᱚ ᱠᱷᱚᱡᱽ ᱠᱟᱱ ᱛᱟᱦᱮᱱᱟ ᱟᱨ ᱩᱱᱠᱩ ᱪᱮᱛᱟᱱ ᱨᱮ ᱩᱲᱤᱥᱥᱟ ᱥᱚᱨᱠᱟᱨ ᱦᱟᱸᱜ ᱜᱩᱞᱤ ᱪᱟᱞᱟᱣ ᱞᱮᱫᱟ ᱟᱨ ᱚᱸᱰᱮ 1000 ᱠᱷᱚᱱ ᱵᱟᱹᱲᱛᱤ ᱦᱟᱸᱜ ᱦᱚᱲ ᱠᱚ ᱜᱚᱡ ᱞᱮᱱᱟ, ᱡᱟᱦᱟᱸ ᱫᱚ ᱡᱟᱞᱤᱭᱟᱣᱟᱞᱟ ᱦᱚᱛᱭᱟᱠᱟᱸᱰ ᱨᱮ, ᱡᱟᱞᱤᱭᱟᱣᱟᱞᱟ ᱵᱟᱜᱽ ᱨᱮ ᱡᱟᱦᱟᱸ ᱚᱸᱰᱮ ᱡᱮᱱᱟᱨᱮᱞ ᱰᱟᱭᱟᱨ ᱡᱟᱦᱟᱸ ᱜᱩᱞᱤ ᱪᱟᱞᱟᱣ ᱞᱮᱫᱟ ᱟᱨ ᱚᱸᱰᱮ ᱡᱟᱦᱟᱸ ᱠᱚ ᱜᱚᱡ ᱞᱮᱱᱟ ᱟᱹᱰᱤᱜᱟᱱ ᱦᱚᱲ, ᱚᱱᱠᱟᱜᱮ ᱱᱚᱰᱮ ᱦᱚᱸᱠᱚ ᱜᱚᱡ ᱞᱮᱱᱟ᱾ ᱛᱚ ᱚᱱᱟᱛᱮ ᱫᱚᱥᱟᱨ ᱡᱟᱞᱤᱭᱟᱣᱟᱞᱟ ᱵᱟᱜᱽ ᱦᱚᱛᱭᱟᱠᱟᱸᱰ ᱞᱮᱠᱟᱜᱮ ᱱᱚᱣᱟ ᱞᱮᱠᱷᱟᱜ ᱠᱟᱱᱟ᱾ ᱚᱱᱟ ᱤᱭᱟᱹᱛᱮ ᱩᱱ ᱦᱤᱞᱳᱜ ᱫᱚ ᱟᱵᱚ ᱫᱚ ᱢᱮᱱᱮᱫ ᱛᱟᱵᱚᱱᱟᱠᱚ ᱡᱮ ᱨᱟᱹᱥᱠᱟᱹ ᱫᱚ ᱵᱟᱝ ᱢᱟᱱᱟᱣ ᱞᱟᱹᱠᱛᱤ ᱠᱟᱱᱟ᱾ ᱩᱱᱠᱩ ᱟᱵᱚᱨᱮᱱ ᱡᱟᱦᱟᱸᱭ ᱦᱟᱯᱲᱟᱢ ᱠᱚ ᱠᱟᱱᱟ ᱠᱚ, ᱡᱟᱦᱟᱸᱭ ᱠᱚ ᱜᱚᱡ ᱦᱚᱪᱚ ᱞᱮᱱᱟ, ᱩᱱᱠᱩ ᱩᱭᱦᱟᱹᱨ ᱠᱚ ᱞᱟᱹᱠᱛᱤ ᱠᱟᱱᱟ᱾ ᱢᱮᱱᱠᱷᱟᱱ ᱦᱮᱸ, ᱱᱚᱣᱟ ᱫᱚ ᱱᱟᱣᱟ ᱥᱮᱨᱢᱟ ᱨᱮᱱᱟᱜ ᱱᱟᱣᱟ ᱫᱤᱱ ᱢᱟ ᱠᱟᱱ ᱜᱮᱭᱟ ᱤᱝᱨᱮᱡᱤ ᱞᱮᱠᱟᱛᱮ, ᱟᱨ ᱡᱚᱛᱚ ᱦᱚᱲ ᱜᱮ ᱱᱚᱣᱟ ᱞᱮᱠᱟ ᱛᱮᱜᱮ ᱵᱚ ᱪᱟᱞᱟᱜ ᱠᱟᱱᱟ᱾ ᱜᱚᱴᱟ ᱥᱚᱝᱥᱟᱨ ᱨᱮ ᱱᱚᱣᱟ ᱤᱝᱨᱮᱡᱤ ᱠᱮᱞᱮᱱᱰᱟᱨ ᱞᱮᱠᱟ ᱛᱮᱜᱮ ᱵᱟᱹᱲᱛᱤ ᱫᱚᱠᱚ ᱪᱟᱞᱟᱜ ᱠᱟᱱᱟ ᱥᱟᱱᱟᱢ ᱞᱮᱠᱟᱜᱮ᱾ ᱛᱚ ᱚᱱᱟ ᱠᱷᱟᱹᱛᱤᱨ ᱛᱮ ᱡᱮ ᱱᱟᱣᱟ ᱥᱟᱞ ᱨᱮ ᱱᱟᱣᱟᱱᱟᱜ ᱤᱧ ᱠᱟᱹᱢᱤᱭᱟ, ᱵᱚᱫᱚᱞᱚᱜ ᱟᱹᱧ, ᱱᱚᱣᱟ ᱫᱚ ᱡᱚᱛᱚ ᱦᱚᱲ ᱠᱚ ᱦᱩᱫᱤᱥ ᱛᱟᱦᱮᱱ ᱜᱮᱭᱟ᱾ ᱛᱚᱵᱮ ᱫᱮᱞᱟ, ᱛᱮᱦᱮᱧᱟᱜ ᱵᱷᱤᱰᱤᱭᱳ ᱨᱮᱫᱚ ᱟᱵᱚ ᱱᱚᱣᱟ ᱵᱚᱱ ᱜᱟᱞᱢᱟᱨᱟᱣᱟ ᱡᱮ ᱱᱟᱣᱟ ᱵᱚᱪᱷᱚᱨ ᱨᱮ ᱟᱵᱚ ᱪᱮᱫ ᱪᱮᱫ ᱱᱟᱣᱟ ᱵᱚᱱ ᱠᱟᱹᱢᱤ ᱫᱟᱲᱮᱭᱟᱜᱼᱟ᱾ ᱡᱮᱢᱚᱱ ᱮᱠᱮᱱ ᱛᱟᱹᱨᱤᱠᱷ ᱫᱚ ᱡᱮᱢᱚᱱ ᱵᱟᱝ ᱵᱚᱫᱚᱞᱚᱜ, ᱟᱵᱚ ᱦᱚᱸ ᱡᱮᱢᱚᱱ ᱵᱚᱱ ᱵᱚᱫᱚᱞᱚᱜ᱾ ᱟᱨ ᱵᱟᱠᱷᱟᱱ ᱱᱚᱝᱠᱟ ᱦᱩᱭᱩᱜ ᱠᱟᱱᱟ ᱡᱮ ᱠᱷᱟᱹᱞᱤ ᱛᱟᱹᱨᱤᱠᱷ ᱵᱚᱫᱚᱞᱚᱜ ᱠᱟᱱᱟ, ᱥᱟᱞ ᱵᱚᱫᱚᱞᱚᱜ ᱠᱟᱱᱟ, ᱢᱮᱱᱠᱷᱟᱱ ᱟᱵᱚ ᱫᱚ ᱵᱟᱵᱚᱱ ᱵᱚᱫᱚᱞᱚᱜ ᱠᱟᱱᱟ᱾ ᱛᱚᱵᱮ ᱦᱟᱸᱜ ᱟᱵᱚ ᱦᱩᱰᱤᱧ ᱦᱩᱰᱤᱧ ᱠᱟᱛᱷᱟ ᱨᱮᱵᱚᱱ ᱱᱚᱰᱮ ᱵᱚᱱ ᱱᱚᱡᱚᱨ ᱵᱚᱱ ᱮᱢᱟ ᱟᱨ ᱦᱩᱰᱤᱧ ᱦᱩᱰᱤᱧ ᱠᱟᱹᱢᱤ ᱦᱟᱸᱜ ᱵᱚᱱ ᱫᱷᱮᱭᱟᱱ ᱛᱟᱵᱚᱱᱟ᱾ ᱪᱮᱫᱟᱜ ᱥᱮ ᱦᱩᱰᱤᱧ ᱦᱩᱰᱤᱧ ᱠᱟᱹᱢᱤ ᱛᱮᱜᱮ ᱟᱵᱚ ᱢᱤᱫ ᱫᱤᱱ ᱢᱟᱨᱟᱝᱟᱜ ᱵᱚᱱ ᱠᱟᱹᱢᱤ ᱫᱟᱲᱮᱭᱟᱜᱼᱟ᱾ ᱡᱮᱢᱚᱱ ᱟᱵᱚ ᱦᱟᱸᱜ ᱯᱟᱞᱮ ᱱᱚᱣᱟ 2025 ᱨᱮ ᱪᱮᱫ ᱠᱚᱵᱚᱱ ᱵᱷᱩᱞ ᱟᱠᱟᱫᱟ, ᱟᱨ ᱡᱚᱛᱚ ᱦᱚᱲ ᱜᱮ ᱯᱟᱞᱮ ᱱᱚᱣᱟ ᱫᱚᱵᱚᱱ ᱵᱷᱩᱞ ᱟᱠᱟᱫ ᱜᱮᱭᱟ, ᱡᱮ ᱟᱵᱚ ᱵᱚᱱ ᱢᱮᱱ ᱛᱟᱦᱮᱱᱟ ᱡᱮ ᱤᱧ ᱡᱟᱦᱟᱸᱧ ᱠᱟᱹᱢᱤᱭᱟ, ᱰᱮᱞᱤ ᱡᱟᱦᱟᱸᱧ ᱠᱟᱹᱢᱤᱭᱟ, ᱜᱟᱯᱟᱧ ᱠᱟᱹᱢᱤᱭᱟ, ᱛᱚ ᱜᱟᱯᱟ ᱞᱟᱹᱜᱤᱫ ᱤᱧ ᱩᱥᱟᱹᱨᱟᱧ ᱵᱮᱨᱮᱫᱚᱜᱼᱟ᱾ ᱢᱮᱱᱠᱷᱟᱱ ᱡᱚᱛᱚ ᱦᱚᱲ ᱥᱟᱞᱟᱜ ᱵᱷᱩᱞ ᱦᱩᱭᱩᱜᱼᱟ ᱡᱮ ᱩᱥᱟᱹᱨᱟ ᱵᱟᱵᱚᱱ ᱵᱮᱨᱮᱫᱚᱜᱼᱟ, ᱚᱱᱟ ᱠᱷᱟᱹᱛᱤᱨ ᱛᱮ ᱟᱵᱚᱣᱟᱜ ᱠᱟᱹᱢᱤ ᱦᱟᱸᱜ ᱵᱤᱞᱚᱢᱚᱜᱼᱟ᱾ ᱚᱱᱟ ᱠᱟᱛᱮ ᱟᱨᱦᱚᱸ ᱵᱚᱱ ᱦᱩᱫᱤᱥ ᱛᱟᱦᱮᱱᱟ ᱡᱮ ᱜᱟᱯᱟ ᱫᱚ ᱦᱟᱸᱜ ᱱᱚᱣᱟᱧ ᱠᱟᱹᱢᱤ ᱜᱮᱭᱟ, ᱢᱮᱱᱠᱷᱟᱱ ᱫᱚᱥᱟᱨ ᱦᱤᱞᱳᱜ ᱯᱟᱲᱟᱣ ᱞᱮᱱᱠᱷᱟᱱ ᱜᱮ, ᱫᱮᱨᱤ ᱛᱮᱵᱚᱱ ᱵᱮᱨᱮᱫ ᱞᱮᱱᱠᱷᱟᱱ ᱜᱮ ᱟᱨᱦᱚᱸ ᱵᱚᱱ ᱢᱮᱱᱟ, "ᱵᱟᱝ, ᱛᱮᱦᱮᱧ ᱫᱚ ᱵᱟᱹᱧ ᱠᱟᱹᱢᱤᱭᱟ, ᱜᱟᱯᱟᱧ ᱠᱟᱹᱢᱤᱭᱟ᱾" ᱛᱚ ᱛᱮᱦᱮᱧ ᱠᱟᱹᱢᱤ, ᱜᱟᱯᱟ ᱠᱟᱹᱢᱤ ᱛᱮᱜᱮ ᱚᱱᱠᱟ ᱛᱮᱜᱮ ᱵᱚᱱ ᱯᱟᱨᱚᱢ ᱛᱟᱦᱮᱱᱟ᱾ ᱟᱨ ᱚᱱᱟ ᱥᱟᱶᱛᱮ ᱱᱤᱛ ᱢᱟ ᱦᱟᱸᱜ ᱢᱳᱵᱟᱭᱤᱞ ᱡᱟᱢᱟᱱᱟ ᱦᱮᱡ ᱟᱠᱟᱱᱟ᱾ ᱛᱚ ᱢᱳᱵᱟᱭᱤᱞ ᱡᱟᱢᱟᱱᱟ ᱦᱮᱡ ᱮᱱᱛᱮ ᱪᱤᱠᱟᱹᱭᱱᱟ ᱦᱟᱸᱜ, ᱢᱳᱵᱟᱭᱤᱞ ᱨᱮ ᱡᱟᱦᱟᱱᱟᱜ ᱵᱮᱥᱟᱜ ᱜᱮᱵᱚᱱ ᱧᱮᱞᱟ, ᱢᱮᱱᱠᱷᱟᱱ ᱚᱱᱟ ᱧᱮᱞ ᱧᱮᱞᱛᱮ ᱮᱴᱟᱜᱟᱜ ᱵᱷᱤᱰᱤᱭᱳ ᱥᱮᱫ ᱵᱚᱱ ᱥᱠᱨᱚᱞᱟ, ᱟᱨ ᱚᱱᱠᱟ ᱠᱟᱛᱮ ᱚᱱᱟ ᱧᱮᱞ ᱧᱮᱞ ᱛᱮᱜᱮ ᱦᱟᱸᱜ ᱯᱷᱮᱥᱵᱩᱠ ᱥᱮ ᱤᱱᱥᱴᱟᱜᱨᱟᱢ ᱨᱮ ᱥᱮ ᱟᱨᱦᱚᱸ ᱤᱭᱩᱴᱩᱵᱽ ᱨᱮᱦᱚᱸ ᱦᱟᱱᱟ ᱱᱚᱣᱟ ᱟᱞᱛᱩ ᱯᱷᱟᱞᱛᱩ ᱵᱷᱤᱰᱤᱭᱳ ᱧᱮᱞ ᱛᱮ ᱦᱟᱸᱜ ᱟᱵᱚ ᱴᱟᱭᱤᱢ ᱵᱚᱱ ᱵᱤᱛᱟᱹᱣ ᱠᱟᱜᱼᱟ᱾ ᱟᱨ ᱚᱱᱠᱟ ᱠᱟᱛᱮ ᱜᱮ ᱟᱵᱚᱣᱟᱜ ᱡᱟᱦᱟᱸ ᱴᱟᱭᱤᱢ ᱠᱟᱱᱟ, ᱵᱮᱥ ᱴᱟᱭᱤᱢ ᱠᱟᱱᱟ, ᱡᱟᱦᱟᱸ ᱠᱟᱹᱢᱤ ᱨᱮᱱᱟᱜ ᱴᱟᱭᱤᱢ ᱠᱟᱱᱟ, ᱚᱱᱟ ᱵᱚᱱ ᱞᱚᱥᱟ᱾ ᱟᱨ ᱚᱱᱟ ᱠᱷᱟᱹᱛᱤᱨ ᱛᱮ ᱟᱵᱚᱣᱟᱜ ᱠᱟᱹᱢᱤ ᱥᱟᱠᱥᱮᱥ ᱵᱟᱝ ᱦᱩᱭᱩᱜ ᱛᱟᱦᱮᱱᱟ᱾ ᱚᱱᱟ ᱥᱟᱶᱛᱮ ᱟᱵᱚ ᱫᱮᱨᱤ ᱛᱮᱵᱚᱱ ᱵᱮᱨᱮᱫ ᱛᱮ, ᱛᱮᱦᱮᱧ ᱠᱟᱹᱢᱤ, ᱜᱟᱯᱟ ᱠᱟᱹᱢᱤ, ᱚᱱᱟ ᱥᱟᱶᱛᱮ ᱢᱳᱵᱟᱭᱤᱞ ᱨᱮ ᱴᱟᱭᱤᱢ ᱵᱮᱨᱵᱟᱫ ᱠᱷᱟᱹᱛᱤᱨ ᱛᱮ ᱟᱵᱚᱣᱟᱜ ᱠᱟᱹᱢᱤ ᱵᱟᱝ ᱦᱩᱭᱩᱜ ᱛᱟᱵᱚᱱ ᱛᱟᱦᱮᱱᱟ᱾ ᱟᱫᱚ ᱚᱠᱟ ᱦᱤᱞᱳᱜ ᱪᱚ ᱟᱢᱮᱢ ᱠᱟᱹᱢᱤᱢ ᱢᱮᱱᱟ, ᱩᱱ ᱜᱷᱟᱹᱲᱤᱡ ᱚᱠᱚᱭ ᱪᱚ ᱟᱢ ᱴᱷᱮᱱ ᱦᱮᱡ ᱞᱮᱱᱠᱷᱟᱱ ᱩᱱᱤ ᱜᱮ ᱦᱟᱸᱜ ᱮᱢ ᱫᱳᱥᱮᱭᱟ ᱡᱮ ᱱᱩᱭ ᱠᱷᱟᱹᱛᱤᱨ ᱛᱮ ᱤᱧ ᱫᱚ ᱵᱟᱹᱧ ᱠᱟᱹᱢᱤ ᱫᱟᱲᱮᱭᱟᱫᱟ᱾ ᱥᱮ ᱟᱨᱦᱚᱸ ᱮᱴᱟᱜᱟᱜ, ᱢᱟᱱᱮ ᱚᱱᱠᱟ ᱮᱴᱟᱜ ᱦᱚᱲ ᱪᱮᱛᱟᱱ ᱨᱮ ᱚᱱᱠᱟ ᱠᱟᱛᱷᱟ ᱵᱚᱱ ᱤᱫᱤ ᱛᱟᱦᱮᱱᱟ ᱡᱮ ᱱᱚᱣᱟ ᱠᱷᱟᱹᱛᱤᱨ ᱛᱮ ᱵᱟᱝ ᱦᱩᱭ ᱞᱮᱱ ᱛᱤᱧᱟᱹ ᱥᱮ ᱦᱟᱱᱟ ᱠᱷᱟᱹᱛᱤᱨ ᱛᱮ ᱵᱟᱝ ᱦᱩᱭ ᱞᱮᱱ ᱛᱤᱧᱟᱹ᱾ ᱢᱮᱱᱠᱷᱟᱱ ᱫᱳᱥ ᱫᱚ ᱦᱟᱸᱜ ᱟᱵᱚ ᱴᱷᱮᱡ ᱜᱮ ᱢᱮᱱᱟᱜᱼᱟ᱾ ᱯᱟᱲᱦᱟᱜ ᱜᱤᱫᱽᱨᱟᱹ ᱫᱚ ᱱᱚᱣᱟ ᱠᱚ ᱢᱮᱱᱟ, ᱥᱚᱨᱠᱟᱨ ᱵᱟᱭ ᱠᱟᱹᱢᱤ ᱞᱮᱫᱟ, ᱵᱷᱮᱠᱮᱱᱥᱤ ᱵᱟᱭ ᱩᱰᱩᱠ ᱞᱮᱫᱟ, ᱥᱮ ᱤᱧᱟᱹᱜ ᱫᱚ ᱱᱟᱥᱤᱵ ᱠᱷᱟᱨᱟᱯ ᱜᱮᱭᱟ, ᱥᱮ ᱪᱟᱱᱚᱥ ᱵᱟᱹᱧ ᱧᱟᱢ ᱞᱮᱜᱼᱟ᱾ ᱢᱮᱱᱠᱷᱟᱱ ᱱᱚᱣᱟ ᱠᱚ ᱥᱤᱠᱟᱭᱚᱛ ᱞᱟᱦᱟᱨᱮ ᱟᱯᱱᱟᱨ ᱥᱩᱫᱷᱟᱹᱨ ᱦᱩᱭᱩᱜᱼᱟ᱾ ᱪᱮᱫᱟᱜ ᱥᱮ ᱡᱟᱦᱟᱸᱭ ᱦᱟᱸᱜ ᱴᱮᱞᱮᱱᱴ ᱜᱮᱭᱟ ᱠᱚ, ᱥᱮ ᱡᱟᱦᱟᱸᱭ ᱟᱠᱚᱣᱟᱜ ᱠᱟᱹᱢᱤ ᱪᱮᱛᱟᱱ ᱨᱮ ᱫᱷᱮᱭᱟᱱ ᱠᱚ ᱮᱢ ᱛᱟᱦᱮᱱᱟ, ᱩᱱᱠᱩ ᱫᱚ ᱦᱟᱸᱜ ᱡᱟᱦᱟᱸ ᱢᱤᱫ ᱫᱷᱟᱣ ᱜᱮ ᱡᱩᱫᱤ ᱪᱟᱱᱥ ᱮ ᱧᱟᱢ ᱠᱮᱜᱼᱟ, ᱥᱮ ᱢᱤᱫ ᱫᱷᱟᱣ ᱜᱮ ᱡᱩᱫᱤ ᱥᱚᱨᱠᱟᱨ ᱡᱩᱫᱤ ᱯᱷᱚᱨᱢ ᱮ ᱩᱰᱩᱠ ᱠᱮᱜᱼᱟ, ᱵᱷᱮᱠᱮᱱᱥᱤ ᱩᱰᱩᱠ ᱠᱮᱜᱼᱟ, ᱛᱚ ᱚᱱᱟ ᱫᱷᱟᱣ ᱨᱮᱜᱮ ᱩᱱᱤ ᱫᱚ ᱦᱟᱸᱜ ᱯᱟᱥ ᱩᱛᱟᱹᱨᱮᱜᱼᱟ ᱟᱨ ᱱᱚᱠᱨᱤ ᱧᱟᱢ ᱩᱛᱟᱹᱨᱮᱜᱼᱟ᱾ ᱛᱚ ᱚᱱᱟ ᱠᱷᱟᱹᱛᱤᱨ ᱛᱮ ᱮᱴᱟᱜ ᱦᱚᱲ ᱪᱮᱛᱟᱱ ᱨᱮᱫᱚ, ᱮᱴᱟᱜ ᱪᱮᱛᱟᱱ ᱨᱮᱫᱚ ᱟᱵᱚ ᱫᱳᱥ ᱵᱟᱵᱚᱱ ᱞᱟᱫᱮ ᱢᱟ, ᱯᱟᱹᱦᱤᱞ ᱟᱯᱱᱟᱨ ᱜᱮᱵᱚᱱ ᱥᱩᱫᱷᱟᱹᱨᱚᱜ ᱢᱟ, ᱟᱯᱱᱟᱨᱟᱜ ᱠᱟᱹᱢᱤ ᱢᱟᱲᱟᱝ ᱟᱯᱱᱟᱨ ᱛᱮᱵᱚᱱ ᱠᱟᱹᱢᱤ ᱞᱟᱦᱟᱭ ᱢᱟ᱾ ᱛᱚ ᱡᱟᱦᱟᱸ ᱤᱧ ᱞᱟᱹᱭ ᱠᱮᱫ ᱛᱟᱵᱚᱱᱟ ᱡᱮ ᱟᱵᱚ ᱦᱩᱰᱤᱧ ᱦᱩᱰᱤᱧ ᱵᱚᱱ ᱵᱷᱩᱞ ᱛᱟᱦᱮᱱᱟ, ᱟᱨ ᱚᱱᱟ ᱦᱩᱰᱤᱧ ᱦᱩᱰᱤᱧ ᱵᱷᱩᱞ ᱠᱷᱟᱹᱛᱤᱨ ᱛᱮ ᱟᱵᱚᱣᱟᱜ ᱡᱤᱵᱚᱱ ᱨᱮ ᱟᱹᱰᱤᱜᱟᱱ ᱠᱟᱹᱢᱤ ᱟᱵᱚ ᱵᱟᱵᱚᱱ ᱯᱩᱨᱟᱹᱣ ᱫᱟᱲᱮᱭᱟᱜ ᱛᱟᱦᱮᱱᱟ᱾ ᱛᱚ ᱚᱱᱟ ᱦᱩᱰᱤᱧ ᱦᱩᱰᱤᱧ ᱵᱷᱩᱞ ᱜᱮ ᱟᱵᱚ ᱥᱩᱫᱷᱟᱹᱨ ᱦᱩᱭᱩᱜ ᱛᱟᱵᱚᱱᱟ᱾ ᱛᱚ ᱡᱮᱢᱚᱱ ᱤᱧ ᱞᱟᱹᱭ ᱠᱮᱫ ᱛᱟᱵᱚᱱᱟ ᱡᱮ ᱟᱵᱚ ᱩᱥᱟᱹᱨᱟ ᱵᱟᱵᱚᱱ ᱵᱮᱨᱮᱫ ᱛᱟᱦᱮᱱᱟ᱾ ᱚᱱᱟ ᱠᱷᱟᱹᱛᱤᱨ ᱛᱮ ᱟᱵᱚᱣᱟᱜ ᱠᱟᱹᱢᱤ ᱦᱟᱱᱛᱮ ᱜᱮ ᱦᱟᱸᱜ ᱴᱷᱮᱞᱟᱣ ᱪᱟᱞᱟᱜ ᱛᱟᱦᱮᱱᱟ᱾ ᱛᱚ ᱚᱱᱟᱛᱮ ᱰᱮᱞᱤ ᱜᱮ ᱦᱟᱸᱜ ᱟᱵᱚ ᱩᱥᱟᱹᱨᱟ ᱵᱮᱨᱮᱫ ᱦᱩᱭᱩᱜ ᱛᱟᱵᱚᱱᱟ᱾ ᱟᱵᱚ ᱩᱥᱟᱹᱨᱟ ᱵᱚᱱ ᱰᱮᱞᱤ ᱵᱚᱱ ᱵᱮᱨᱮᱫᱚᱜ ᱢᱟ᱾ ᱟᱨ ᱮᱱᱠᱟ ᱫᱚ ᱦᱟᱸᱜ ᱱᱤᱭᱟᱹ ᱵᱚᱪᱷᱚᱨ ᱯᱟᱞᱮ 2025 ᱨᱮ ᱟᱵᱚ ᱵᱚᱱ ᱵᱮᱨᱮᱫ ᱞᱮᱱᱟ, ᱵᱮᱨᱮᱫ ᱠᱟᱛᱮ ᱵᱟᱝ ᱦᱩᱫᱤᱥ ᱠᱟᱛᱮ ᱜᱮ ᱦᱟᱱᱮ ᱵᱚᱱ ᱪᱟᱞᱟᱣ ᱮᱱᱟ ᱵᱟᱦᱨᱮ ᱥᱮᱫ ᱫᱟᱹᱛᱟᱹᱱᱤ ᱦᱩᱛᱩᱢᱚᱜ ᱥᱮ ᱟᱨᱦᱚᱸ ᱥᱮᱛᱟᱜ ᱨᱮᱱᱟᱜ ᱠᱟᱹᱢᱤ ᱞᱟᱹᱜᱤᱫ ᱛᱮ ᱚᱱᱛᱮ ᱵᱚᱱ ᱪᱟᱞᱟᱣ ᱮᱱ ᱜᱮ᱾ ᱢᱮᱱᱠᱷᱟᱱ ᱵᱟᱝ, ᱯᱟᱹᱦᱤᱞ ᱫᱚ ᱵᱮᱨᱮᱫ ᱠᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱡᱟᱦᱟᱸᱭ ᱟᱵᱚᱨᱮᱱ ᱵᱚᱸᱜᱟ ᱵᱩᱨᱩ ᱠᱟᱱᱟ ᱠᱚ, ᱩᱱᱠᱩ ᱠᱚᱵᱚᱱ ᱩᱭᱦᱟᱹᱨ ᱠᱚᱢᱟ᱾ ᱚᱱᱟ ᱥᱟᱶᱛᱮ ᱵᱤᱨ ᱵᱩᱨᱩ, ᱫᱟᱨᱮ ᱱᱟᱹᱲᱤ ᱟᱨ ᱟᱯᱱᱟᱨ ᱵᱮᱲᱦᱟᱭ ᱛᱮᱵᱚᱱ ᱩᱭᱦᱟᱹᱨ ᱢᱟ ᱡᱮ ᱪᱮᱫ ᱢᱮᱱᱟᱜᱼᱟ, ᱪᱮᱫ ᱵᱟᱹᱱᱩᱜᱼᱟ, ᱟᱞᱮᱭᱟᱜ ᱥᱚᱢᱟᱡᱽ ᱨᱮ ᱪᱮᱫ ᱢᱮᱱᱟᱜᱼᱟ, ᱪᱮᱫ ᱵᱟᱹᱱᱩᱜᱼᱟ, ᱮᱴᱟᱜ ᱦᱚᱲᱟᱜ ᱥᱚᱢᱟᱡᱽ ᱨᱮ ᱪᱮᱫ ᱢᱮᱱᱟᱜᱼᱟ, ᱪᱮᱫ ᱵᱟᱹᱱᱩᱜᱼᱟ, ᱤᱧᱟᱹᱜ ᱚᱲᱟᱜ ᱫᱩᱣᱟᱹᱨ ᱛᱤᱱᱟᱹᱜ ᱤᱧ ᱦᱟᱨᱟ ᱫᱟᱲᱮ ᱟᱠᱟᱫᱼᱟ ᱥᱮ ᱵᱟᱹᱧ ᱦᱟᱨᱟ ᱫᱟᱲᱮ ᱟᱠᱟᱫᱼᱟ, ᱪᱮᱫ ᱠᱚᱧ ᱪᱤᱠᱟᱹ ᱫᱟᱲᱮ ᱟᱠᱟᱫᱼᱟ, ᱚᱱᱟ ᱠᱚ ᱢᱟᱲᱟᱝ ᱵᱚᱱ ᱩᱭᱦᱟᱹᱨ ᱢᱟ᱾ ᱟᱨ ᱚᱱᱟ ᱛᱟᱭᱚᱢ ᱟᱵᱚ ᱮᱱ ᱦᱤᱞᱳᱜᱼᱟ ᱢᱤᱫᱴᱮᱱ ᱵᱚᱱ ᱯᱞᱟᱱ ᱢᱟ ᱡᱮ ᱛᱤᱱᱟᱹᱜ ᱠᱷᱚᱱ ᱛᱤᱱᱟᱹᱜ ᱵᱟᱡᱮ ᱤᱧ ᱪᱮᱫ ᱤᱧ ᱠᱟᱹᱢᱤᱭᱟ᱾ ᱡᱩᱫᱤ ᱚᱱᱠᱟ ᱡᱩᱫᱤ ᱵᱚᱱ ᱠᱟᱹᱢᱤᱭᱟ ᱰᱮᱞᱤ, ᱡᱩᱫᱤ ᱡᱮ ᱱᱤᱱᱟᱹᱜ ᱠᱷᱚᱱ ᱱᱤᱱᱟᱹᱜ ᱵᱟᱡᱮ ᱱᱚᱣᱟᱧ ᱠᱟᱹᱢᱤᱭᱟ, ᱛᱚᱵᱮ ᱱᱤᱦᱟᱹᱛ ᱜᱮ ᱟᱵᱚ ᱰᱮᱞᱤ ᱨᱮᱱᱟᱜ ᱠᱟᱹᱢᱤ ᱵᱮᱥ ᱟᱛᱮ ᱵᱚᱱ ᱯᱩᱨᱟᱹᱣ ᱫᱟᱲᱮᱭᱟᱜᱼᱟ᱾ ᱪᱮᱫᱟᱜ ᱥᱮ ᱡᱟᱦᱟᱸᱭ ᱜᱮ ᱦᱟᱸᱜ ᱞᱟᱦᱟ ᱥᱮᱱ ᱠᱚ ᱥᱮᱱ ᱟᱠᱟᱱ ᱛᱟᱵᱚᱱᱟ, ᱩᱱᱠᱩ ᱫᱚ ᱦᱟᱸᱜ ᱟᱠᱚᱣᱟᱜ ᱦᱮᱣᱟ ᱠᱚ ᱵᱚᱫᱚᱞ ᱟᱠᱟᱫ ᱛᱟᱠᱚᱣᱟ, ᱟᱠᱚᱣᱟᱜ ᱦᱮᱵᱤᱴ ᱥᱮ ᱟᱫᱚᱛ ᱠᱚ ᱵᱚᱫᱚᱞ ᱟᱠᱟᱫ ᱛᱟᱠᱚᱣᱟ᱾ ᱟᱨ ᱡᱟᱦᱟᱸᱭ ᱜᱮ ᱦᱟᱸᱜ ᱵᱮᱥ ᱦᱮᱵᱤᱴ ᱥᱮ ᱵᱮᱥ ᱦᱮᱣᱟ ᱟᱭᱟᱜ ᱡᱤᱵᱚᱱ ᱨᱮ ᱫᱚᱦᱚ ᱠᱮᱜᱼᱟ ᱥᱮ ᱦᱮᱣᱟᱭᱮᱱᱟᱭ, ᱩᱱᱤ ᱜᱮ ᱦᱟᱸᱜ ᱵᱮᱥ ᱫᱚᱭ ᱠᱟᱹᱢᱤ ᱫᱟᱲᱮᱭᱟᱜᱼᱟ᱾ ᱛᱚ ᱚᱱᱟ ᱤᱭᱟᱹᱛᱮ ᱟᱵᱚ ᱱᱟᱣᱟ ᱵᱚᱪᱷᱚᱨ ᱨᱮ ᱱᱟᱣᱟ ᱦᱮᱣᱟ ᱵᱮᱱᱟᱣ ᱦᱩᱭᱩᱜ ᱛᱟᱵᱚᱱᱟ, ᱵᱮᱥ ᱠᱟᱹᱢᱤ ᱞᱟᱹᱜᱤᱫ ᱟᱫᱚᱛ ᱥᱮ ᱦᱮᱵᱤᱴ ᱥᱮ ᱦᱮᱣᱟ ᱵᱮᱱᱟᱣ ᱦᱩᱭᱩᱜ ᱛᱟᱵᱚᱱᱟ, ᱛᱚᱵᱮ ᱜᱮ ᱟᱵᱚ ᱵᱮᱥ ᱵᱚᱱ ᱠᱟᱹᱢᱤ ᱫᱟᱲᱮᱭᱟᱜᱼᱟ ᱥᱮ ᱱᱟᱣᱟᱱᱟᱜ ᱵᱚᱱ ᱠᱟᱹᱢᱤ ᱫᱟᱲᱮᱭᱟᱜᱼᱟ ᱥᱮ ᱵᱚᱱ ᱵᱚᱫᱚᱞ ᱫᱟᱲᱮᱭᱟᱜᱼᱟ᱾ ᱛᱚᱵᱮ ᱱᱤᱛ ᱫᱷᱟᱹᱵᱤᱡ ᱡᱟᱦᱟᱸ ᱵᱚᱱ ᱜᱟᱞᱢᱟᱨᱟᱣ ᱠᱮᱜᱼᱟ, ᱚᱱᱟ ᱫᱚ ᱦᱟᱸᱜ ᱴᱟᱭᱤᱢ ᱵᱟᱵᱚᱫ ᱛᱮᱵᱚᱱ ᱜᱟᱞᱢᱟᱨᱟᱣ ᱠᱮᱜᱼᱟ, ᱡᱟᱦᱟᱸ ᱫᱚ ᱥᱚᱢᱚᱭ ᱠᱷᱟᱹᱛᱤᱨ ᱛᱮ, ᱚᱠᱛᱮ ᱠᱷᱟᱹᱛᱤᱨ ᱛᱮ ᱟᱵᱚ ᱦᱟᱸᱜ ᱵᱟᱵᱚᱱ ᱠᱟᱹᱢᱤ ᱫᱟᱲᱮᱭᱟᱜ ᱠᱟᱱᱟ᱾ ᱢᱮᱱᱠᱷᱟᱱ ᱫᱚᱥᱟᱨᱟᱜ ᱟᱨ ᱢᱤᱫᱴᱮᱱ ᱵᱷᱩᱞ ᱟᱵᱚᱣᱟᱜ ᱢᱮᱱᱟᱜᱼᱟ, ᱡᱮ ᱟᱵᱚ ᱡᱟᱦᱟᱱᱟᱜ ᱵᱟᱵᱚᱱ ᱪᱮᱫᱚᱜ ᱛᱟᱦᱮᱱᱟ, ᱵᱟᱵᱚᱱ ᱪᱮᱫ ᱛᱟᱦᱮᱱᱟ᱾ ᱵᱤᱱ ᱪᱮᱫ ᱛᱮᱜᱮ ᱟᱵᱚ ᱦᱟᱸᱜ ᱱᱟᱣᱟᱱᱟᱜ ᱠᱟᱹᱢᱤ ᱥᱟᱱᱟ ᱵᱚᱱᱟ ᱥᱮ ᱟᱵᱚ ᱞᱟᱦᱟᱜ ᱥᱟᱱᱟ ᱵᱚᱱᱟ᱾ ᱛᱚ ᱚᱱᱟ ᱠᱷᱟᱹᱛᱤᱨ ᱛᱮ ᱟᱵᱚ ᱱᱟᱣᱟ ᱵᱚᱪᱷᱚᱨ ᱨᱮ ᱱᱚᱣᱟ ᱟᱵᱚ ᱠᱨᱤᱭᱟ ᱦᱟᱛᱟᱣ ᱦᱩᱭᱩᱜ ᱛᱟᱵᱚᱱᱟ ᱡᱮ ᱤᱧ ᱱᱟᱣᱟᱱᱟᱜ ᱤᱧ ᱪᱮᱫᱚᱜᱼᱟ᱾ ᱪᱮᱫᱟᱜ ᱥᱮ ᱟᱢ ᱡᱟᱦᱟᱱᱟᱜ ᱡᱩᱫᱤ ᱵᱟᱢ ᱵᱟᱰᱟᱭᱟ, ᱟᱢ ᱴᱷᱮᱱ ᱡᱩᱫᱤ ᱥᱠᱤᱞ ᱡᱟᱦᱟᱱᱟᱜ ᱵᱟᱝ ᱛᱟᱦᱮᱱᱟ, ᱛᱚᱵᱮ ᱦᱟᱸᱜ ᱟᱢ ᱡᱤᱵᱚᱱ ᱨᱮ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱚᱵᱮ ᱫᱮᱞᱟ ᱟᱵᱚ ᱵᱚᱱ ᱵᱟᱰᱟᱭ ᱞᱮᱜᱮ ᱡᱮ ᱟᱵᱚ ᱪᱮᱫ ᱠᱚᱵᱚᱱ ᱪᱮᱫ ᱫᱟᱲᱮᱭᱟᱜᱼᱟ, ᱡᱟᱛᱮ ᱠᱤ ᱚᱱᱟ ᱵᱟᱰᱟᱭ ᱠᱟᱛᱮ ᱥᱮ ᱪᱮᱫ ᱠᱟᱛᱮ, ᱚᱱᱟ ᱠᱟᱹᱢᱤ ᱠᱟᱛᱮ ᱟᱵᱚ ᱴᱟᱠᱟ ᱵᱚᱱ ᱟᱨᱡᱟᱣ ᱫᱟᱲᱮᱜ ᱟᱨ ᱡᱤᱵᱚᱱ ᱨᱮ ᱡᱟᱦᱟᱱᱟᱜ ᱵᱚᱱ ᱪᱤᱠᱟᱹ ᱫᱟᱲᱮᱜ᱾ ᱛᱚ ᱢᱤᱫ ᱢᱤᱫ ᱠᱟᱛᱮ ᱵᱚᱱ ᱜᱟᱞᱢᱟᱨᱟᱜᱼᱟ᱾ ᱩᱱᱤᱭᱟᱜ ᱱᱤᱛᱚᱜ ᱵᱚᱱ ᱜᱟᱞᱢᱟᱨᱟᱜᱼᱟ ᱡᱟᱦᱟᱸᱭ ᱫᱚ ᱵᱟᱭ ᱯᱟᱲᱦᱟᱣ ᱠᱟᱱᱟ ᱦᱟᱸᱜ, ᱢᱟᱱᱮ ᱯᱟᱲᱦᱟᱣ ᱠᱟᱛᱮ ᱵᱟᱹᱜᱤ ᱠᱟᱜᱼᱟ᱾ ᱟᱨ ᱮᱱᱠᱟ ᱢᱟ ᱦᱟᱸᱜ ᱱᱮᱛᱟᱨ ᱢᱟ ᱮᱱᱠᱟᱱ ᱦᱚᱲ ᱫᱚ ᱵᱟᱹᱱᱩᱜ ᱠᱚᱣᱟ ᱦᱟᱸᱜ ᱡᱟᱦᱟᱸᱭ ᱫᱚ ᱮᱠᱟᱞ ᱜᱮ ᱵᱟᱭ ᱯᱟᱲᱦᱟᱣ ᱠᱟᱱᱟ, ᱟᱹᱰᱤ ᱠᱚᱢ ᱜᱮ ᱢᱮᱱᱟᱜ ᱠᱚᱣᱟ᱾ ᱛᱚ ᱚᱱᱟ ᱤᱭᱟᱹᱛᱮ ᱱᱟᱥᱮᱱᱟᱜ ᱫᱚᱠᱚ ᱯᱟᱲᱦᱟᱣ ᱟᱠᱟᱱ ᱜᱮᱭᱟ, ᱟᱠᱷᱚᱨ ᱫᱚᱠᱚ ᱧᱮᱞ ᱩᱨᱩᱢ ᱜᱮᱭᱟ ᱦᱟᱸᱜ, ᱟᱨ ᱱᱟᱥᱮᱱᱟᱜ ᱫᱚᱠᱚ ᱚᱞ ᱫᱟᱲᱮᱭᱟᱜ ᱜᱮᱭᱟ᱾ ᱩᱱᱠᱩ ᱠᱚ ᱞᱟᱹᱜᱤᱫ ᱪᱮᱫᱚᱜ ᱨᱮᱱᱟᱜ ᱱᱚᱣᱟ ᱢᱮᱱᱟᱜᱼᱟ ᱡᱮ ᱩᱱᱠᱩ ᱴᱮᱞᱟᱨᱤᱝ ᱨᱮᱱᱟᱜ ᱠᱚ ᱪᱮᱫ ᱫᱟᱲᱮᱭᱟᱜᱼᱟ, ᱡᱟᱦᱟᱸ ᱫᱚ ᱠᱤᱪᱨᱤᱡ ᱠᱚ ᱥᱤᱞᱟᱹᱭ ᱨᱮᱱᱟᱜ᱾ ᱚᱱᱟᱛᱮ ᱩᱱᱠᱩ ᱴᱮᱞᱟᱨ ᱢᱟᱥᱴᱟᱨ ᱴᱷᱮᱱ ᱪᱟᱞᱟᱣ ᱠᱟᱛᱮ ᱛᱷᱚᱲᱟ ᱫᱤᱱ ᱠᱚ ᱚᱸᱰᱮ ᱠᱚ ᱪᱮᱫ ᱫᱟᱲᱮᱭᱟᱜᱼᱟ᱾ ᱟᱨ ᱫᱚᱥᱟᱨ ᱨᱮ ᱡᱟᱦᱟᱸᱭ ᱡᱩᱫᱤ ᱜᱟᱹᱰᱤ ᱥᱮ ᱢᱮᱥᱤᱱ ᱠᱚ ᱡᱩᱛ ᱨᱮᱱᱟᱜ ᱩᱱᱤᱭᱟᱜ ᱢᱚᱱᱮ ᱢᱮᱱᱟᱜᱼᱟ, ᱛᱚ ᱩᱱᱤ ᱢᱤᱥᱛᱨᱤ ᱴᱷᱮᱱ ᱪᱟᱞᱟᱣ ᱠᱟᱛᱮ, ᱜᱮᱨᱮᱡᱽ ᱨᱮ ᱪᱟᱞᱟᱣ ᱠᱟᱛᱮ ᱛᱷᱚᱲᱟ ᱫᱤᱱ ᱚᱱᱟ ᱠᱚ ᱪᱮᱫ ᱫᱟᱲᱮᱭᱟᱜᱼᱟ᱾ ᱚᱱᱟ ᱥᱟᱶᱛᱮ ᱡᱟᱦᱟᱸᱭ ᱡᱩᱫᱤ ᱫᱚᱠᱟᱱ ᱠᱷᱩᱞᱟᱹᱣ ᱨᱮᱱᱟᱜ ᱢᱮᱱᱟᱜ ᱛᱟᱭᱟ, ᱠᱤᱪᱨᱤᱡ ᱫᱚᱠᱟᱱ, ᱟᱨᱦᱚᱸ ᱮᱴᱟᱜ ᱫᱚᱠᱟᱱ, ᱛᱚ ᱩᱱᱠᱩ ᱪᱮᱫ ᱵᱚᱱ ᱪᱤᱠᱟᱹ ᱫᱟᱲᱮᱭᱟᱜᱼᱟ? ᱟᱵᱚ ᱚᱱᱟ ᱠᱚ ᱫᱚᱠᱟᱱ ᱨᱮᱵᱚᱱ ᱛᱷᱚᱲᱟ ᱫᱤᱱ ᱵᱚᱱ ᱠᱟᱹᱢᱤ ᱫᱟᱲᱮᱭᱟᱜᱼᱟ, ᱡᱮ ᱚᱸᱰᱮ ᱪᱮᱫ ᱞᱮᱠᱟ ᱟᱫᱷᱟᱨ ᱛᱮ ᱯᱨᱚᱯᱷᱤᱴ ᱦᱩᱭᱩᱜ ᱛᱟᱦᱮᱱᱟ, ᱚᱠᱟ ᱠᱷᱚᱡ ᱥᱟᱢᱟᱱ ᱦᱤᱡᱩᱜ ᱛᱟᱦᱮᱱᱟ, ᱟᱨ ᱚᱱᱟᱨᱮ ᱛᱤᱱᱟᱹᱜ ᱯᱨᱚᱯᱷᱤᱴ ᱦᱩᱭᱩᱜ ᱛᱟᱦᱮᱱᱟ᱾ ᱚᱱᱟ ᱥᱟᱶᱛᱮ ᱡᱟᱦᱟᱸᱭ ᱡᱩᱫᱤ ᱡᱟᱦᱟᱱᱟᱜ ᱦᱟᱸᱜ ᱚᱱᱠᱟ ᱡᱚᱢᱟᱜ ᱫᱚᱠᱟᱱ ᱡᱩᱫᱤ ᱠᱷᱩᱞᱟᱹᱣ ᱥᱟᱱᱟᱭᱮᱭᱟ, ᱛᱚ ᱩᱱᱠᱩ ᱦᱚᱸ ᱪᱮᱫᱚᱜ ᱞᱟᱹᱠᱛᱤᱜ ᱠᱟᱱᱟ᱾ ᱛᱚ ᱚᱱᱟ ᱤᱭᱟᱹᱛᱮ ᱩᱱᱤ ᱡᱩᱫᱤ ᱡᱟᱦᱟᱸ ᱨᱚᱥᱜᱩᱞᱞᱟ ᱦᱩᱭᱱᱟ ᱥᱮ ᱡᱤᱞᱮᱵᱤ ᱦᱩᱭᱱᱟ ᱥᱮ ᱥᱤᱸᱜᱟᱲᱟ ᱦᱩᱭᱱᱟ, ᱪᱚᱯ ᱦᱩᱭᱱᱟ, ᱚᱱᱠᱟᱱᱟᱜ ᱡᱩᱫᱤ ᱪᱮᱫᱚᱜ ᱨᱮᱱᱟᱜ ᱢᱮᱱᱟᱜ ᱛᱟᱭᱟ, ᱛᱚ ᱩᱱᱤ ᱫᱚᱠᱟᱱ ᱨᱮ ᱪᱟᱞᱟᱣ ᱠᱟᱛᱮ ᱪᱮᱫ ᱫᱟᱲᱮᱭᱟᱜᱼᱟ, ᱚᱸᱰᱮ ᱛᱷᱚᱲᱟ ᱫᱤᱱᱮ ᱛᱟᱦᱮᱸ ᱫᱟᱲᱮᱭᱟᱜᱼᱟ, ᱟᱨ ᱚᱱᱟ ᱪᱮᱫ ᱠᱟᱛᱮ ᱟᱡᱛᱮ ᱛᱟᱭᱚᱢ ᱛᱮ ᱫᱚᱠᱟᱱᱮ ᱠᱷᱩᱞᱟᱹᱣ ᱫᱟᱲᱮᱭᱟᱜᱼᱟ᱾ ᱚᱱᱟ ᱛᱟᱭᱚᱢ ᱡᱩᱫᱤ ᱡᱟᱦᱟᱸᱭ ᱯᱟᱲᱦᱟᱜ ᱠᱟᱱᱟ, ᱩᱱᱤᱭᱟᱜ ᱨᱮᱜᱩᱞᱟᱨ ᱜᱮ ᱯᱟᱲᱦᱟᱣ ᱪᱟᱹᱞᱩᱜ ᱠᱟᱱ ᱛᱟᱭ ᱜᱮᱭᱟ, ᱛᱚ ᱱᱤᱛᱚᱜ ᱫᱷᱟᱹᱵᱤᱡ ᱦᱟᱸᱜ ᱟᱵᱚ ᱵᱚᱱ ᱯᱟᱲᱦᱟᱜ ᱠᱟᱱ ᱛᱟᱦᱮᱱᱟ, ᱛᱚ ᱠᱷᱟᱹᱞᱤ ᱵᱚᱱ ᱯᱟᱲᱦᱟᱜ ᱠᱟᱱ ᱛᱟᱦᱮᱱᱟ᱾ ᱡᱩᱫᱤ ᱩᱱᱤ ᱢᱮᱴᱨᱤᱠ ᱠᱮᱫᱟᱭ, ᱤᱱᱴᱟᱨ ᱠᱮᱫᱟᱭ, ᱛᱚ ᱩᱱᱤ ᱦᱟᱸᱜ ᱮᱠᱮᱱᱮ ᱯᱟᱲᱦᱟᱣ ᱪᱟᱞᱟᱜ ᱠᱟᱱᱟ, ᱢᱮᱱᱠᱷᱟᱱ ᱩᱱᱤ ᱚᱯᱚᱨᱪᱩᱱᱤᱴᱤ ᱦᱟᱸᱜ ᱵᱟᱭ ᱧᱮᱞᱮᱜᱼᱟ ᱡᱮ ᱚᱠᱟ ᱥᱮᱱ ᱯᱟᱲᱦᱟᱣ ᱞᱮᱱᱠᱷᱟᱱ ᱡᱮ ᱪᱮᱫ ᱦᱩᱭᱩᱜᱼᱟ᱾ ᱤᱧ ᱢᱮᱰᱤᱠᱮᱞ ᱞᱟᱭᱤᱱ ᱨᱮ ᱡᱩᱫᱤᱧ ᱯᱟᱲᱦᱟᱜᱼᱟ ᱛᱚ ᱪᱮᱫ ᱪᱤᱠᱟᱹ ᱦᱩᱭᱩᱜ ᱛᱤᱧᱟᱹ? ᱤᱧ ᱡᱩᱫᱤ ᱣᱟᱹᱠᱤᱞ ᱤᱧ ᱵᱮᱱᱟᱜᱼᱟ ᱛᱚ ᱚᱱᱟ ᱞᱟᱹᱜᱤᱫ ᱪᱮᱫ ᱪᱤᱠᱟᱹ ᱦᱩᱭᱩᱜ ᱛᱤᱧᱟᱹ? ᱟᱨ ᱚᱱᱠᱟ ᱜᱮ ᱡᱩᱫᱤ ᱤᱧᱡᱤᱱᱤᱭᱟᱨ ᱤᱧ ᱵᱮᱱᱟᱜᱼᱟ ᱛᱚ ᱚᱱᱟ ᱞᱟᱹᱜᱤᱫ ᱪᱮᱫ ᱪᱤᱠᱟᱹ ᱦᱩᱭᱩᱜ ᱛᱤᱧᱟᱹ? ᱚᱠᱟ ᱚᱠᱟ ᱤᱱᱥᱴᱤᱴᱤᱭᱩᱴ ᱨᱮ ᱤᱧ ᱯᱟᱲᱦᱟᱜ ᱦᱩᱭᱩᱜ ᱛᱤᱧᱟᱹ? ᱱᱚᱣᱟ ᱠᱚ ᱟᱵᱚ ᱪᱮᱫᱚᱜ ᱦᱩᱭᱩᱜ ᱛᱟᱵᱚᱱᱟ ᱡᱮ ᱚᱠᱟᱴᱟᱜ ᱤᱧ ᱯᱟᱲᱦᱟᱣ ᱞᱮᱱᱠᱷᱟᱱ ᱤᱧ ᱪᱮᱫ ᱤᱧ ᱵᱮᱱᱟᱣ ᱫᱟᱲᱮᱭᱟᱜᱼᱟ᱾ ᱪᱮᱫᱟᱜ ᱥᱮ ᱱᱚᱣᱟ ᱫᱤᱥᱟᱹ ᱩᱫᱩᱜ ᱵᱟᱝ ᱠᱷᱟᱹᱛᱤᱨ ᱛᱮᱜᱮ ᱟᱹᱰᱤᱜᱟᱱ ᱜᱤᱫᱽᱨᱟᱹ ᱠᱚ ᱵᱮᱨᱵᱟᱫᱚᱜ ᱠᱟᱱᱟ᱾ ᱩᱱᱤ ᱢᱟᱭ ᱢᱮᱱ ᱜᱮ ᱡᱮ ᱤᱧ ᱰᱚᱠᱴᱚᱨ ᱤᱧ ᱵᱮᱱᱟᱜᱼᱟ, ᱢᱮᱱᱠᱷᱟᱱ ᱰᱚᱠᱴᱚᱨ ᱵᱮᱱᱟᱜ ᱞᱟᱹᱜᱤᱫ ᱪᱮᱫ ᱠᱚ ᱮᱠᱡᱟᱢ ᱚᱞ ᱦᱩᱭᱩᱜᱼᱟ ᱥᱮ ᱟᱨᱦᱚᱸ ᱚᱠᱟ ᱠᱚᱨᱮ ᱯᱟᱲᱦᱟᱜ ᱦᱩᱭᱩᱜᱼᱟ, ᱱᱚᱣᱟ ᱠᱚ ᱦᱟᱸᱜ ᱩᱱᱤ ᱵᱟᱭ ᱵᱟᱲᱟᱭ ᱠᱟᱱᱟ᱾ ᱚᱱᱠᱟᱜᱮ ᱡᱩᱫᱤ ᱩᱱᱤ ᱢᱮᱱᱟ ᱡᱮ ᱤᱧ ᱫᱚ ᱰᱤᱥᱤᱧ ᱵᱮᱱᱟᱜᱼᱟ ᱥᱮ ᱮᱥᱯᱤᱧ ᱵᱮᱱᱟᱜᱼᱟ, ᱢᱮᱱᱠᱷᱟᱱ ᱚᱱᱟ ᱞᱟᱹᱜᱤᱫ ᱦᱚᱸ ᱩᱱᱤ ᱦᱚᱨᱟ ᱦᱟᱸᱜ ᱵᱟᱭ ᱵᱟᱲᱟᱭ ᱠᱟᱱᱟ ᱡᱮ ᱰᱤᱥᱤ ᱮᱥᱯᱤ ᱫᱚ ᱚᱠᱟ ᱠᱷᱚᱱ ᱠᱚ ᱵᱮᱱᱟᱜᱼᱟ, ᱩᱱᱤ ᱡᱩᱫᱤ ᱰᱚᱠᱴᱚᱨ ᱵᱮᱱᱟᱜ ᱮ ᱢᱮᱱᱟ, ᱛᱚ ᱰᱚᱠᱴᱚᱨ ᱵᱮᱱᱟᱜ ᱞᱟᱹᱜᱤᱫ ᱩᱱᱤᱭᱟᱜ ᱦᱚᱨᱟ ᱵᱟᱭ ᱵᱟᱲᱟᱭ ᱠᱟᱱᱟ ᱡᱮ ᱪᱮᱫ ᱞᱮᱠᱟ ᱠᱟᱛᱮ ᱤᱧ ᱰᱚᱠᱴᱚᱨᱤᱧ ᱵᱮᱱᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱡᱩᱫᱤ ᱯᱟᱲᱦᱟᱜ ᱠᱟᱱᱟ ᱵᱚᱱ, ᱛᱚ ᱟᱵᱚ ᱵᱚᱱ ᱪᱮᱫᱚᱜ ᱢᱟ ᱡᱮ ᱪᱮᱫ ᱞᱮᱠᱟ ᱠᱟᱛᱮ ᱤᱧ ᱱᱚᱣᱟ ᱯᱟᱲᱦᱟᱣ ᱠᱷᱚᱱ ᱚᱠᱟ ᱚᱠᱟ ᱥᱮᱫ ᱤᱧ ᱚᱯᱥᱚᱨᱤᱧ ᱧᱟᱢᱟ, ᱪᱮᱫ ᱪᱮᱫ ᱨᱮ ᱤᱧ ᱪᱟᱹᱠᱨᱤ ᱫᱟᱲᱮᱭᱟᱜᱼᱟ᱾ ᱛᱚ ᱡᱩᱫᱤ ᱦᱟᱱᱟ ᱨᱤᱧ ᱪᱟᱹᱠᱨᱤ ᱫᱟᱲᱮᱭᱟᱜᱼᱟ ᱥᱮ ᱱᱟᱣᱟ ᱨᱤᱧ ᱪᱟᱹᱠᱨᱤ ᱫᱟᱲᱮᱭᱟᱜᱼᱟ, ᱛᱚ ᱚᱱᱟᱨᱮ ᱪᱮᱫ ᱞᱮᱠᱟ ᱠᱟᱛᱮ ᱤᱧ ᱛᱟᱲᱟᱢ ᱦᱩᱭᱩᱜ ᱛᱤᱧᱟᱹ᱾ ᱛᱚ ᱱᱚᱜᱼᱚ ᱱᱤᱭᱟᱹ ᱟᱵᱚ ᱪᱮᱫᱚᱜ ᱦᱩᱭᱩᱜ ᱛᱟᱵᱚᱱᱟ ᱯᱟᱲᱦᱟᱜ ᱠᱚ ᱠᱟᱱ ᱠᱷᱟᱡ ᱵᱚᱱ, ᱛᱚᱵᱮ ᱜᱮ ᱟᱵᱚ ᱦᱟᱸᱜ ᱥᱟᱠᱥᱮᱥ ᱰᱟᱦᱟᱨ ᱥᱮᱫ ᱵᱚᱱ ᱪᱟᱞᱟᱣ ᱫᱟᱲᱮᱭᱟᱜᱼᱟ᱾ ᱟᱨ ᱚᱱᱟ ᱥᱟᱶᱛᱮ ᱟᱢ ᱦᱟᱸᱜ ᱪᱮᱫ ᱵᱮᱱᱟᱜ ᱥᱟᱱᱟᱭᱮᱫ ᱢᱮᱭᱟ, ᱚᱱᱟ ᱞᱟᱹᱜᱤᱫ ᱪᱮᱫ ᱠᱚᱢᱯᱤᱴᱤᱥᱚᱱ ᱮᱠᱡᱟᱢ ᱨᱮ ᱟᱢ ᱫᱩᱲᱩᱵᱚᱜ ᱦᱩᱭᱩᱜ ᱛᱟᱢᱟ, ᱛᱚ ᱚᱱᱟ ᱞᱟᱹᱜᱤᱫ ᱪᱮᱫ ᱠᱚ ᱯᱟᱲᱦᱟᱣ ᱦᱩᱭᱩᱜᱼᱟ, ᱚᱱᱟ ᱪᱮᱫᱚᱜ ᱦᱩᱭᱩᱜ ᱛᱟᱢᱟ, ᱵᱟᱰᱟᱭ ᱦᱩᱭᱩᱜ ᱛᱟᱢᱟ᱾ ᱟᱵᱚ ᱟᱹᱫᱤᱵᱟᱹᱥᱤ ᱨᱮᱫᱚ ᱦᱟᱸᱜ ᱡᱟᱹᱥᱛᱤ ᱠᱟᱭᱛᱮ ᱱᱚᱝᱠᱟ ᱜᱮ ᱢᱮᱱᱟᱜ ᱠᱚᱣᱟ, ᱡᱟᱦᱟᱸᱭ ᱟᱹᱛᱩ ᱫᱮᱦᱟᱛ ᱨᱮ ᱢᱮᱱᱟᱜ ᱠᱚᱣᱟ, ᱡᱮ ᱩᱱᱠᱩ ᱠᱚ ᱯᱟᱲᱦᱟᱜ ᱠᱟᱱᱟ, ᱢᱤᱫᱴᱮᱱ ᱦᱟᱸᱜ ᱮᱠᱡᱟᱢ ᱠᱟᱱ ᱛᱟᱭᱟ, ᱩᱱᱤ ᱯᱷᱚᱨᱚᱢᱮ ᱯᱮᱨᱮᱡ ᱟᱠᱟᱫᱟ ᱦᱟᱸᱜ, ᱢᱮᱱᱠᱷᱟᱱ ᱚᱱᱟ ᱞᱟᱹᱜᱤᱫ ᱛᱮ ᱪᱮᱫ ᱯᱟᱲᱦᱟᱜ ᱦᱩᱭᱩᱜᱼᱟ, ᱚᱱᱟ ᱫᱚ ᱦᱟᱸᱜ ᱩᱱᱤ ᱫᱚ ᱵᱟᱭ ᱵᱟᱲᱟᱭ ᱠᱟᱱᱟ ᱵᱮᱥᱛᱮ᱾ ᱟᱨ ᱚᱱᱟ ᱠᱷᱟᱹᱛᱤᱨ ᱛᱮ, ᱵᱟᱝ ᱪᱮᱫᱚᱜ ᱠᱷᱟᱹᱛᱤᱨ ᱛᱮ ᱩᱱᱤ ᱦᱟᱸᱜ ᱪᱮᱫ ᱠᱚᱪᱚ ᱦᱟᱱᱟ ᱱᱚᱣᱟᱭ ᱯᱟᱲᱦᱟᱜ ᱠᱟᱱᱟ, ᱚᱱᱠᱟ ᱠᱟᱛᱮ ᱦᱟᱸᱜ ᱮᱠᱡᱟᱢ ᱨᱮ ᱵᱟᱭ ᱯᱟᱥᱮᱜᱼᱟ᱾ ᱛᱚ ᱚᱱᱟ ᱤᱭᱟᱹᱛᱮ ᱟᱵᱚ ᱵᱷᱟᱹᱜᱤ ᱵᱮᱥᱛᱮ ᱪᱮᱫᱚᱜ ᱦᱩᱭᱩᱜ ᱛᱟᱵᱚᱱᱟ ᱡᱮ ᱚᱠᱟᱴᱟᱜ ᱵᱮᱱᱟᱜ ᱞᱟᱹᱜᱤᱫ ᱫᱚ ᱪᱮᱫ ᱠᱚᱢᱯᱤᱴᱤᱥᱚᱱ ᱨᱮ ᱫᱩᱲᱩᱵᱚᱜ ᱦᱩᱭᱩᱜᱼᱟ, ᱟᱨ ᱚᱱᱟ ᱠᱚᱢᱯᱤᱴᱤᱥᱚᱱ ᱨᱮ ᱫᱩᱲᱩᱵᱚᱜ ᱞᱟᱹᱜᱤᱫ ᱫᱚ ᱪᱮᱫ ᱪᱮᱫ ᱯᱟᱲᱦᱟᱜ ᱦᱩᱭᱩᱜᱼᱟ, ᱱᱚᱣᱟ ᱠᱚ ᱟᱵᱚ ᱪᱮᱫᱚᱜ ᱦᱩᱭᱩᱜ ᱛᱟᱵᱚᱱᱟ᱾ ᱚᱱᱟ ᱥᱟᱶᱛᱮ ᱡᱟᱦᱟᱸᱭ ᱡᱩᱫᱤ ᱦᱟᱸᱜ ᱟᱵᱚ ᱨᱟᱡᱽᱱᱤᱛᱤ ᱨᱮᱵᱚᱱ ᱢᱚᱱᱮᱭᱮᱜᱼᱟ ᱡᱮ ᱨᱟᱡᱽᱱᱤᱛᱤ ᱨᱮ ᱟᱵᱚᱣᱟᱜ ᱠᱮᱨᱤᱭᱟᱨ ᱵᱚᱱ ᱵᱮᱱᱟᱣᱟ, ᱛᱚ ᱱᱤᱛᱚᱜ ᱫᱷᱟᱹᱵᱤᱡ ᱫᱚ ᱟᱵᱚᱨᱮᱱ ᱥᱟᱱᱛᱟᱞ ᱠᱚ ᱦᱟᱸᱜ ᱨᱟᱡᱽᱱᱤᱛᱤ ᱨᱮᱠᱚ ᱢᱮᱱᱮᱜᱼᱟ ᱠᱮᱨᱤᱭᱟᱨ ᱵᱚᱱ ᱵᱮᱱᱟᱣᱟ, ᱥᱮ ᱠᱚ ᱠᱟᱹᱢᱤᱭᱮᱫ ᱛᱟᱵᱚᱱ ᱜᱮᱭᱟ ᱠᱚ, ᱢᱮᱱᱠᱷᱟᱱ ᱩᱱᱠᱩ ᱫᱚ ᱦᱟᱸᱜ ᱪᱮᱫᱚᱜ ᱫᱚ ᱵᱟᱠᱚ ᱪᱮᱫᱚᱜ ᱠᱟᱱᱟ᱾ ᱚᱱᱟ ᱠᱷᱟᱹᱛᱤᱨ ᱛᱮ ᱩᱱᱠᱩ ᱦᱟᱸᱜ ᱵᱟᱠᱚ ᱨᱚᱲ ᱫᱟᱲᱮᱭᱟᱜ ᱠᱟᱱᱟ, ᱟᱨ ᱵᱟᱠᱚ ᱨᱚᱲ ᱫᱟᱲᱮᱭᱟᱜ ᱠᱟᱱᱛᱮ ᱦᱚᱲ ᱩᱱᱠᱩ ᱪᱮᱛᱟᱱ ᱨᱮ ᱯᱟᱹᱛᱭᱟᱹᱣ ᱵᱟᱠᱚ ᱯᱟᱹᱛᱭᱟᱹᱜ ᱠᱟᱱᱟ, ᱟᱨ ᱚᱱᱟ ᱠᱷᱟᱹᱛᱤᱨ ᱛᱮ ᱩᱱᱠᱩ ᱦᱟᱸᱜ ᱞᱟᱦᱟ ᱥᱮᱫ ᱵᱟᱠᱚ ᱪᱟᱞᱟᱣ ᱫᱟᱲᱮᱭᱟᱜ ᱠᱟᱱᱟ᱾ ᱚᱱᱟᱛᱮ ᱡᱩᱫᱤ ᱟᱢ ᱱᱮᱛᱟ ᱦᱚᱸ ᱵᱮᱱᱟᱜ ᱮᱢ ᱢᱮᱱᱫᱟ, ᱛᱚ ᱟᱢ ᱪᱮᱫᱚᱜ ᱢᱮ ᱡᱮ ᱪᱮᱫ ᱠᱚ ᱟᱵᱚ ᱵᱷᱟᱨᱚᱛ ᱫᱤᱥᱚᱢ ᱨᱮᱱᱟᱜ ᱠᱟᱹᱱᱩᱱ ᱢᱮᱱᱟᱜᱼᱟ᱾ ᱟᱢ ᱥᱚᱝᱵᱤᱫᱷᱟᱱ ᱯᱟᱲᱦᱟᱣ ᱢᱮ, ᱥᱚᱝᱵᱤᱫᱷᱟᱱ ᱨᱮᱱᱟᱜ ᱡᱚᱛᱚ ᱚᱱᱩᱪᱷᱮᱫ ᱟᱢ ᱚᱱᱟ ᱫᱤᱥᱟᱹᱭ ᱢᱮ, ᱡᱟᱦᱟᱸ ᱡᱟᱹᱨᱩᱲ ᱡᱟᱹᱨᱩᱲ ᱠᱟᱱᱟ ᱚᱱᱟ ᱫᱚ ᱟᱹᱰᱤ ᱡᱟᱹᱥᱛᱤ ᱜᱮ ᱫᱤᱥᱟᱹᱭ ᱢᱮ᱾ ᱚᱱᱟ ᱥᱟᱶᱛᱮ ᱟᱵᱚ ᱥᱟᱱᱛᱟᱞ ᱞᱟᱹᱜᱤᱫ ᱛᱮᱢᱟ ᱦᱟᱸᱜ, ᱟᱵᱚ ᱟᱹᱫᱤᱵᱟᱹᱥᱤ ᱞᱟᱹᱜᱤᱫ ᱛᱮᱢᱟ ᱦᱟᱸᱜ, ᱟᱹᱫᱤᱵᱟᱹᱥᱤᱭᱟᱜ ᱡᱟᱦᱟᱸ ᱠᱟᱹᱱᱩᱱ ᱠᱟᱱᱟ, ᱚᱱᱟ ᱠᱚ ᱦᱟᱸᱜ ᱵᱷᱟᱹᱜᱤ ᱢᱚᱡᱽ ᱛᱮ ᱯᱟᱲᱦᱟᱣ ᱢᱮ, ᱡᱚᱛᱚ ᱞᱮᱠᱟᱱᱟᱜ᱾ ᱡᱮᱢᱚᱱ ᱥᱟᱱᱛᱟᱞ ᱯᱟᱨᱜᱟᱱᱟ ᱥᱮᱫ ᱨᱮᱱ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱦᱟᱸᱜ ᱵᱟᱰᱟᱭ ᱢᱮ, ᱥᱟᱱᱛᱟᱞ ᱨᱩᱞ 1855 ᱦᱟᱸᱜ ᱵᱟᱰᱟᱭ ᱢᱮ, ᱟᱨᱦᱚᱸ ᱡᱟᱦᱟᱸ ᱜᱮ ᱟᱹᱫᱤᱵᱟᱹᱥᱤ ᱞᱟᱹᱜᱤᱫ ᱛᱮ ᱡᱟᱦᱟᱸ ᱠᱟᱹᱱᱩᱱ ᱢᱮᱱᱟᱜᱼᱟ, ᱱᱤᱛᱚᱜ ᱦᱟᱸᱜ ᱯᱮᱥᱟ ᱠᱟᱹᱱᱩᱱ ᱢᱮᱱᱟᱜᱼᱟ, ᱯᱮᱥᱟ ᱠᱟᱹᱱᱩᱱ ᱵᱟᱠᱷᱨᱟ ᱛᱮᱦᱚᱸ ᱟᱢ ᱵᱷᱟᱹᱜᱤ ᱢᱚᱡᱽ ᱛᱮ ᱵᱟᱰᱟᱭ ᱢᱮ᱾ ᱟᱨ ᱥᱚᱝᱵᱤᱫᱷᱟᱱ ᱨᱮᱱᱟᱜ 13(3) ᱠᱚ ᱚᱱᱩᱪᱷᱮᱫ ᱵᱟᱵᱚᱫ ᱛᱮᱦᱚᱸ ᱚᱱᱟ ᱛᱮᱦᱚᱸ ᱠᱷᱩᱵ ᱢᱚᱡᱽ ᱛᱮ ᱵᱟᱰᱟᱭ ᱢᱮ᱾ ᱟᱨᱦᱚᱸ ᱟᱹᱰᱤ ᱜᱟᱱ ᱡᱟᱦᱟᱸ ᱠᱟᱹᱱᱩᱱ ᱢᱮᱱᱟᱜᱼᱟ, ᱚᱱᱟ ᱵᱟᱵᱚᱫ ᱛᱮ, ᱵᱷᱟᱹᱜᱤ ᱢᱚᱡᱽ ᱛᱮ ᱵᱟᱰᱟᱭ ᱢᱮ, ᱡᱮᱢᱚᱱ ᱟᱢ ᱡᱟᱦᱟᱱᱟᱜ ᱟᱢ ᱪᱮᱛᱟᱱ ᱨᱮ ᱠᱮᱥ ᱯᱟᱲᱟᱜ ᱨᱮᱦᱚᱸ ᱚᱱᱟᱨᱮ ᱪᱮᱫ ᱞᱮᱠᱟ ᱠᱟᱛᱮᱢ ᱵᱟᱧᱪᱟᱜᱼᱟ, ᱚᱱᱟ ᱥᱟᱶᱛᱮ ᱡᱟᱦᱟᱸ ᱠᱚᱨᱮ ᱡᱩᱫᱤ ᱡᱟᱭᱜᱟ ᱡᱩᱫᱤ ᱠᱚ ᱦᱟᱛᱟᱣᱮᱫ ᱛᱟᱠᱚᱣᱟ, ᱚᱱᱟ ᱡᱟᱭᱜᱟ ᱪᱮᱫ ᱞᱮᱠᱟ ᱠᱟᱛᱮᱢ ᱵᱟᱧᱪᱟᱣ ᱫᱟᱲᱮᱭᱟᱛᱟ ᱠᱚᱣᱟ, ᱚᱱᱟ ᱞᱟᱹᱜᱤᱫ ᱦᱚᱸ ᱪᱮᱫᱚᱜ ᱢᱮ, ᱚᱱᱟ ᱠᱚ ᱠᱟᱹᱱᱩᱱ ᱦᱚᱸ ᱯᱟᱲᱦᱟᱜ ᱢᱮ᱾ ᱛᱚᱵᱮ ᱜᱮ ᱟᱢ ᱢᱤᱫᱴᱮᱱ ᱵᱮᱥ ᱱᱮᱛᱟᱢ ᱵᱮᱱᱟᱣ ᱫᱟᱲᱮᱭᱟᱜᱼᱟ᱾ ᱟᱨ ᱡᱩᱫᱤ ᱱᱚᱣᱟ ᱠᱚ ᱵᱟᱢ ᱪᱮᱫᱚᱜᱼᱟ, ᱠᱷᱟᱹᱞᱤ ᱮᱱᱠᱟ ᱜᱮᱢ ᱨᱚᱲ ᱵᱟᱲᱟᱭᱟ, ᱛᱚ ᱟᱢ ᱫᱚ ᱦᱟᱸᱜ ᱵᱮᱥ ᱱᱮᱛᱟ ᱫᱚ ᱵᱟᱢ ᱵᱮᱱᱟᱣ ᱫᱟᱲᱮᱭᱟᱜᱼᱟ᱾ ᱚᱱᱟ ᱪᱷᱟᱰᱟ ᱠᱟᱛᱮ ᱡᱟᱦᱟᱸᱭ ᱠᱚ ᱦᱟᱸᱜ ᱡᱩᱫᱤ ᱚᱱᱞᱟᱭᱤᱱ ᱛᱮ ᱡᱟᱦᱟᱱᱟᱜ ᱯᱮ ᱠᱟᱹᱢᱤᱭᱮᱫ ᱛᱟᱵᱚᱱᱟ, ᱡᱮᱢᱚᱱ ᱦᱟᱸᱜ ᱯᱮᱱ ᱠᱟᱨᱰ ᱠᱚ ᱦᱩᱭᱱᱟ ᱥᱮ ᱟᱫᱷᱟᱨ ᱠᱟᱨᱰ ᱠᱚ ᱦᱩᱭᱱᱟ, ᱱᱚᱣᱟ ᱯᱮ ᱵᱮᱱᱟᱣᱮᱫ ᱛᱟᱵᱚᱱᱟ, ᱛᱚ ᱤᱧ ᱫᱚ ᱱᱚᱣᱟ ᱜᱤᱧ ᱢᱮᱱᱟ ᱡᱮ ᱟᱯᱮ ᱟᱨᱦᱚᱸ ᱪᱮᱫᱚᱜ ᱯᱮ ᱡᱮ ᱤᱧ ᱦᱟᱸᱜ ᱱᱚᱣᱟ ᱚᱱᱞᱟᱭᱤᱱ ᱞᱮᱠᱟᱛᱮ ᱟᱨᱦᱚᱸ ᱪᱮᱫ ᱪᱮᱫ ᱦᱚᱲᱟᱜ ᱤᱧ ᱵᱮᱱᱟᱣ ᱫᱟᱲᱮᱭᱟᱜᱼᱟ, ᱪᱮᱫ ᱪᱮᱫ ᱥᱩᱵᱤᱫᱷᱟᱧ ᱮᱢ ᱫᱟᱲᱮᱭᱟᱠᱚᱣᱟ᱾ ᱟᱨ ᱡᱩᱫᱤ ᱟᱢ ᱵᱷᱤᱰᱤᱭᱳᱢ ᱵᱮᱱᱟᱣᱮᱫᱼᱟ, ᱡᱟᱦᱟᱸ ᱤᱭᱩᱴᱩᱵᱽ ᱞᱟᱹᱜᱤᱫ ᱛᱮ ᱥᱮ ᱯᱷᱮᱥᱵᱩᱠ ᱞᱟᱹᱜᱤᱫ ᱛᱮ ᱥᱮ ᱤᱱᱥᱴᱟᱜᱨᱟᱢ ᱞᱟᱹᱜᱤᱫ ᱛᱮ, ᱛᱚ ᱟᱢ ᱦᱚᱸ ᱪᱮᱫᱚᱜ ᱢᱮ᱾ ᱡᱩᱫᱤ ᱟᱢ ᱵᱟᱢ ᱪᱮᱫᱚᱜᱼᱟ, ᱛᱚ ᱦᱟᱸᱜ ᱞᱟᱦᱟ ᱥᱮᱫ ᱵᱟᱢ ᱪᱤᱠᱟᱹ ᱫᱟᱲᱮᱭᱟᱜᱼᱟ᱾ ᱪᱮᱫᱟᱜ ᱥᱮ ᱚᱱᱟᱨᱮ ᱟᱹᱰᱤᱜᱟᱱ ᱪᱮᱫᱚᱜ ᱨᱮᱱᱟᱜ ᱢᱮᱱᱟᱜᱼᱟ᱾ ᱱᱤᱛᱚᱜ ᱢᱟ ᱦᱟᱸᱜ AI ᱞᱮᱠᱟᱛᱮ ᱦᱟᱸᱜ ᱟᱹᱰᱤᱜᱟᱱ ᱵᱷᱤᱰᱤᱭᱳ ᱵᱮᱱᱟᱜ ᱠᱟᱱᱟ᱾ ᱛᱚ AI ᱞᱮᱠᱟᱛᱮ ᱵᱷᱤᱰᱤᱭᱳ ᱵᱮᱱᱟᱣ ᱠᱟᱛᱮ ᱦᱚᱸ ᱟᱹᱰᱤᱜᱟᱱ ᱦᱚᱲ ᱠᱚ ᱟᱨᱡᱟᱣᱮᱫᱼᱟ, ᱴᱟᱠᱟ ᱠᱚ ᱟᱨᱡᱟᱣᱮᱫᱼᱟ᱾ ᱟᱨ ᱚᱱᱟ ᱥᱟᱶᱛᱮ ᱚᱠᱟᱴᱟᱜ ᱠᱚᱱᱴᱮᱱᱴ ᱨᱮ ᱦᱟᱸᱜ ᱡᱟᱹᱥᱛᱤ ᱨᱮᱵᱷᱮᱱᱤᱭᱩ ᱠᱚ ᱮᱢᱚᱜ ᱠᱟᱱᱟ, ᱛᱚ ᱡᱟᱦᱟᱸ ᱛᱤᱨᱮ ᱱᱚᱝᱠᱟ ᱦᱚᱸ ᱦᱩᱭᱩᱜ ᱛᱟᱦᱮᱱᱟ ᱡᱮ ᱚᱱᱟ ᱠᱚᱱᱴᱮᱱᱴ ᱨᱮ ᱡᱩᱫᱤ ᱨᱮᱵᱷᱮᱱᱤᱭᱩ ᱡᱟᱹᱥᱛᱤ ᱠᱚ ᱮᱢᱚᱜ ᱠᱟᱱᱟ ᱥᱮ ᱴᱟᱠᱟ ᱡᱟᱹᱥᱛᱤ ᱠᱚ ᱮᱢᱚᱜ ᱠᱟᱱᱟ, ᱢᱮᱱᱠᱷᱟᱱ ᱟᱢᱮᱢ ᱧᱮᱞᱟ ᱡᱮ ᱚᱱᱟ ᱠᱚ ᱵᱷᱤᱰᱤᱭᱳ ᱫᱚ ᱦᱟᱸᱜ ᱵᱮᱱᱟᱣ ᱟᱹᱰᱤ ᱦᱟᱨᱰ ᱜᱮᱭᱟ᱾ ᱛᱚ ᱚᱱᱟ ᱞᱟᱹᱜᱤᱫ ᱛᱮᱫᱚ ᱪᱮᱫᱚᱜ ᱦᱩᱭᱩᱜᱼᱟ ᱡᱮ ᱤᱧ ᱚᱱᱟᱨᱮ ᱡᱟᱹᱥᱛᱤ ᱯᱩᱭᱥᱟᱹᱭ ᱮᱢᱚᱜ ᱠᱟᱱᱟ, ᱛᱚ ᱚᱱᱟ ᱪᱮᱫ ᱞᱮᱠᱟ ᱠᱟᱛᱮᱧ ᱵᱮᱱᱟᱣᱟ? ᱛᱚ ᱚᱱᱟ ᱪᱮᱫᱚᱜ ᱦᱩᱭᱩᱜᱼᱟ᱾ ᱡᱩᱫᱤ ᱟᱢ ᱚᱱᱟ ᱡᱤᱱᱤᱥᱮᱢ ᱪᱮᱫ ᱮᱜᱼᱟ, ᱛᱚ ᱟᱢ ᱥᱚᱢᱚᱭ ᱞᱟᱜᱟᱣᱟᱢ ᱠᱟᱱᱟ, ᱴᱟᱭᱤᱢ ᱞᱟᱜᱟᱣᱟᱢ ᱠᱟᱱᱟ, ᱢᱮᱱᱠᱷᱟᱱ ᱚᱱᱟ ᱡᱩᱫᱤᱢ ᱪᱮᱫ ᱞᱮᱠᱷᱟᱱ ᱟᱨ ᱚᱱᱠᱟᱱᱟᱜ ᱡᱩᱫᱤ ᱵᱷᱤᱰᱤᱭᱳᱢ ᱵᱮᱱᱟᱣ ᱞᱮᱠᱷᱟᱱ, ᱟᱢ ᱡᱟᱹᱥᱛᱤ ᱟᱢᱮᱢ ᱟᱨᱡᱟᱣ ᱫᱟᱲᱮᱭᱟᱜᱼᱟ ᱴᱟᱠᱟ᱾ ᱱᱤᱛ ᱡᱩᱫᱤ 1 ᱴᱟᱠᱟ ᱡᱩᱫᱤᱢ ᱟᱨᱡᱟᱣᱮᱜᱼᱟ, ᱩᱱ ᱥᱚᱢᱚᱭ 5 ᱴᱟᱠᱟ ᱟᱢᱮᱢ ᱟᱨᱡᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱪᱮᱫᱚᱜ ᱞᱟᱹᱠᱛᱤ ᱠᱟᱱᱟ᱾ ᱡᱟᱦᱟᱸ ᱛᱤᱱᱟᱹᱜ ᱜᱮ ᱟᱢᱮᱢ ᱪᱮᱫᱚᱜᱼᱟ, ᱩᱱᱟᱹᱜ ᱜᱮ ᱟᱢ ᱵᱷᱟᱹᱜᱤᱢ ᱠᱟᱹᱢᱤ ᱫᱟᱲᱮᱭᱟᱜᱼᱟ ᱟᱨ ᱩᱱᱟᱹᱜ ᱜᱮ ᱟᱢ ᱴᱟᱠᱟᱢ ᱟᱨᱡᱟᱣ ᱫᱟᱲᱮᱭᱟᱜᱼᱟ᱾ ᱟᱵᱚ ᱥᱟᱱᱛᱟᱲ ᱨᱮᱫᱚ ᱦᱟᱸᱜ ᱡᱟᱹᱥᱛᱤ ᱠᱟᱭᱛᱮ ᱱᱚᱝᱠᱟ ᱜᱮ ᱢᱮᱱᱟᱜ ᱵᱚᱱᱟ, ᱡᱟᱦᱟᱸ ᱢᱤᱫ ᱵᱟᱨ ᱠᱮᱴᱮᱜᱚᱨᱤ ᱨᱮᱜᱮ ᱵᱷᱤᱰᱤᱭᱳ ᱦᱟᱸᱜ ᱵᱚᱱ ᱵᱮᱱᱟᱣᱮᱜᱼᱟ, ᱡᱟᱦᱟᱸ ᱫᱚ ᱢᱤᱣᱡᱤᱠ ᱠᱮᱴᱮᱜᱚᱨᱤ ᱨᱮ ᱥᱮ ᱨᱳᱥᱴᱤᱝ ᱵᱷᱤᱰᱤᱭᱳ ᱵᱚᱱ ᱵᱮᱱᱟᱣᱮᱜᱼᱟ, ᱥᱮ ᱱᱚᱝᱠᱟ ᱜᱮ ᱥᱳᱥᱟᱞ ᱨᱮᱱᱟᱜ ᱠᱟᱛᱷᱟ ᱵᱚᱱ ᱨᱟᱠᱟᱵᱮᱜᱼᱟ, ᱥᱚᱢᱟᱡᱽ ᱨᱮᱱᱟᱜ ᱠᱟᱛᱷᱟ ᱵᱚᱱ ᱨᱟᱠᱟᱵᱮᱜᱼᱟ᱾ ᱢᱮᱱᱠᱷᱟᱱ ᱚᱱᱟ ᱪᱷᱟᱰᱟ ᱠᱟᱛᱮ ᱤᱭᱩᱴᱩᱵᱽ ᱨᱮᱫᱚ ᱟᱹᱰᱤ ᱞᱮᱠᱟᱱ ᱠᱚᱱᱴᱮᱱᱴ ᱦᱟᱸᱜ ᱪᱟᱞᱟᱜ ᱠᱟᱱᱟ ᱱᱚᱰᱮ᱾ ᱡᱟᱦᱟᱸᱭ ᱠᱚᱢᱟ ᱦᱟᱸᱜ ᱡᱚᱢ ᱠᱟᱛᱮ ᱦᱚᱸ ᱠᱚ ᱟᱨᱡᱟᱣᱮᱜᱼᱟ, ᱥᱩᱠᱨᱤ ᱡᱤᱞ ᱥᱮ ᱢᱮᱨᱚᱢ ᱡᱤᱞ ᱚᱱᱠᱟ ᱛᱷᱟᱹᱨᱤ ᱨᱮ ᱦᱟᱸᱜ ᱮ ᱫᱚᱦᱚ ᱴᱷᱤᱠ ᱠᱮᱜᱼᱟ ᱟᱨ ᱚᱱᱟᱭ ᱡᱚᱢᱮᱜᱼᱟ, ᱟᱨ ᱚᱱᱟ ᱜᱮ ᱦᱟᱸᱜ ᱠᱚ ᱧᱮᱞᱮᱫ ᱛᱟᱭᱟ ᱦᱚᱲ᱾ ᱛᱚ ᱚᱱᱟ ᱠᱷᱟᱹᱛᱤᱨ ᱛᱮ ᱟᱹᱰᱤ ᱨᱚᱠᱚᱢᱟᱜ ᱵᱷᱤᱰᱤᱭᱳ ᱵᱮᱱᱟᱣ ᱨᱮᱱᱟᱜ ᱱᱚᱰᱮ ᱢᱮᱱᱟᱜᱼᱟ, ᱟᱭᱢᱟ ᱨᱚᱠᱚᱢᱟᱜ᱾ ᱟᱵᱚ ᱢᱤᱫ ᱵᱟᱨ ᱫᱚ ᱵᱟᱵᱚᱱ ᱫᱷᱮᱭᱟᱱ ᱠᱟᱜ ᱢᱟ, ᱮᱴᱟᱜ ᱨᱚᱠᱚᱢᱟᱜ ᱠᱚᱱᱴᱮᱱᱴ ᱵᱮᱱᱟᱣ ᱞᱟᱹᱜᱤᱫ ᱵᱚᱱ ᱠᱩᱨᱩᱢᱩᱴᱩᱭ ᱢᱟ, ᱡᱟᱦᱟᱸ ᱫᱚ ᱦᱟᱸᱜ ᱮᱴᱟᱜ ᱠᱚᱠᱚ ᱵᱮᱱᱟᱣᱮᱜᱼᱟ᱾ ᱚᱱᱟ ᱥᱟᱶᱛᱮ ᱡᱟᱦᱟᱸᱭ ᱡᱩᱫᱤ ᱟᱵᱚ ᱱᱤᱛ ᱦᱟᱸᱜ ᱵᱚᱱ ᱠᱷᱮᱛᱤᱭᱮᱜᱼᱟ ᱥᱮ ᱵᱚᱱ ᱪᱟᱥᱟᱭᱮᱜᱼᱟ, ᱪᱟᱥᱟ ᱨᱮᱦᱚᱸ ᱟᱵᱚ ᱫᱚ ᱵᱟᱵᱚᱱ ᱪᱮᱫᱚᱜ ᱠᱟᱱᱟ᱾ ᱟᱵᱚ ᱫᱚ ᱡᱟᱦᱟᱸ ᱞᱮᱠᱟ ᱦᱟᱸᱜ ᱵᱚᱱ ᱪᱟᱥᱮᱜᱼᱟ, ᱚᱱᱠᱟ ᱜᱮ ᱪᱟᱥ ᱛᱮᱜᱮ ᱢᱮᱱᱟᱜ ᱵᱚᱱᱟ᱾ ᱱᱤᱛᱚᱜ ᱟᱹᱰᱤᱜᱟᱱ ᱦᱟᱸᱜ ᱱᱚᱝᱠᱟᱧ ᱟᱸᱡᱚᱢ ᱟᱠᱟᱜᱼᱟ, ᱡᱟᱦᱟᱸᱭ ᱫᱚ ᱟᱹᱰᱤ ᱡᱟᱹᱥᱛᱤ ᱠᱚ ᱪᱟᱥᱮᱜᱼᱟ, ᱢᱮᱱᱠᱷᱟᱱ ᱦᱟᱸᱜ ᱠᱚᱢ ᱜᱮᱠᱚ ᱠᱷᱟᱴᱟᱜ ᱠᱟᱱᱟ᱾ ᱛᱚᱵᱮ ᱟᱵᱚ ᱚᱱᱟ ᱪᱮᱫᱚᱜ ᱦᱩᱭᱩᱜ ᱛᱟᱵᱚᱱᱟ ᱡᱮ ᱠᱚᱢ ᱠᱷᱟᱴᱟᱣ ᱛᱮ ᱪᱤᱠᱟᱛᱮ ᱡᱟᱹᱥᱛᱤᱧ ᱪᱟᱥᱟ᱾ ᱱᱤᱛᱚᱜ ᱦᱚᱸ ᱟᱹᱰᱤᱜᱟᱱ ᱱᱚᱝᱠᱟ ᱢᱮᱱᱟᱜ ᱠᱚ ᱛᱟᱵᱚᱱᱟ, ᱡᱟᱦᱟᱸᱭᱟᱜ ᱟᱵᱚ ᱥᱟᱱᱛᱟᱞᱟᱜ ᱟᱹᱰᱤ ᱡᱟᱹᱥᱛᱤ ᱡᱟᱭᱜᱟ ᱢᱮᱱᱟᱜᱼᱟ, ᱢᱮᱱᱠᱷᱟᱱ ᱩᱱᱠᱩ ᱵᱟᱠᱚ ᱨᱚᱦᱚᱭ ᱫᱟᱲᱮᱭᱟᱜ ᱠᱟᱱᱟ᱾ ᱪᱮᱫᱟᱜ ᱵᱟᱠᱚ ᱨᱚᱦᱚᱭ ᱫᱟᱲᱮᱭᱟᱜ ᱠᱟᱱᱟ? ᱪᱮᱫᱟᱜ ᱥᱮ ᱡᱟᱹᱥᱛᱤ ᱠᱟᱹᱢᱤᱱ ᱦᱟᱸᱜ ᱫᱚᱨᱠᱟᱨ ᱟᱠᱚ ᱠᱟᱱᱟ, ᱡᱮ ᱩᱱᱟᱹᱜ ᱠᱟᱹᱢᱤᱱ ᱫᱚ ᱚᱠᱟᱨᱮᱧ ᱧᱟᱢ ᱠᱚᱣᱟ ᱠᱟᱹᱢᱤ ᱠᱚ᱾ ᱢᱮᱱᱠᱷᱟᱱ ᱟᱹᱰᱤᱜᱟᱱ ᱱᱚᱝᱠᱟ ᱦᱚᱸ ᱱᱤᱛ ᱠᱚ ᱧᱮᱞᱚᱜᱚᱜ ᱠᱟᱱᱟ ᱠᱚ, ᱡᱟᱦᱟᱸᱭ ᱫᱚ ᱠᱟᱹᱢᱤᱱ ᱠᱚ ᱦᱟᱸᱜ ᱵᱟᱠᱚ ᱞᱟᱜᱟᱣᱮᱫ ᱠᱚᱣᱟ, ᱟᱠᱚ ᱢᱚᱛᱚ ᱛᱮᱜᱮ ᱩᱱᱟᱹᱜ ᱩᱱᱟᱹᱜ ᱟᱹᱰᱤ ᱡᱟᱹᱥᱛᱤ ᱦᱟᱸᱜ ᱠᱚ ᱨᱚᱦᱚᱭᱟ᱾ ᱪᱮᱫᱟᱜ? ᱪᱮᱫᱟᱜ ᱥᱮ ᱱᱤᱛᱚᱜ ᱦᱟᱭᱵᱨᱤᱰ ᱦᱮᱡ ᱮᱱᱟ᱾ ᱛᱚ ᱚᱱᱟ ᱦᱟᱭᱵᱨᱤᱰ ᱡᱟᱦᱟᱸ ᱤᱛᱟᱹ ᱠᱟᱱᱟ, ᱚᱱᱟ ᱪᱮᱫ ᱞᱮᱠᱟ ᱫᱷᱟᱨᱟᱛᱮᱢ ᱞᱟᱜᱟᱣᱟ, ᱡᱮ ᱚᱱᱟ ᱫᱚ ᱠᱚᱢ ᱦᱚᱸ ᱡᱩᱫᱤᱢ ᱟᱹᱜᱩ ᱠᱟᱜᱼᱟ, ᱠᱚᱢ ᱦᱚᱸ ᱡᱩᱫᱤᱢ ᱟᱯᱷᱚᱨ ᱠᱟᱜᱼᱟ, ᱢᱤᱫ ᱵᱟᱨ ᱠᱟᱛᱮ ᱦᱚᱸ ᱡᱩᱫᱤᱢ ᱦᱟᱸᱰᱮ ᱱᱟᱰᱮᱢ ᱨᱚᱦᱚᱭ ᱠᱟᱜᱼᱟ, ᱛᱚ ᱚᱱᱟᱜᱮ ᱡᱩᱫᱤᱢ ᱡᱚᱛᱚᱱᱟ, ᱛᱚ ᱚᱱᱟᱜᱮ ᱱᱤᱛ ᱡᱟᱦᱟᱸ ᱠᱷᱟᱴᱟᱜ ᱠᱟᱱᱟᱢ, ᱚᱱᱟ ᱞᱟᱹᱜᱤᱫ ᱛᱮ ᱟᱹᱰᱤᱜᱟᱱ ᱦᱚᱲ ᱟᱢᱮᱢ ᱞᱟᱜᱟᱣᱮᱫ ᱠᱚᱣᱟ᱾ ᱟᱢ ᱢᱚᱛᱚ ᱛᱮᱜᱮ ᱡᱩᱫᱤᱢ ᱠᱟᱹᱢᱤᱭᱟ, ᱢᱤᱫ ᱫᱤᱱ ᱜᱮᱢ ᱠᱟᱹᱢᱤᱭᱟ, ᱯᱷᱟᱨᱟᱠ ᱯᱷᱟᱨᱟᱠ ᱜᱮ ᱡᱩᱫᱤᱢ ᱨᱚᱦᱚᱭ ᱠᱟᱜᱼᱟ, ᱛᱚ ᱮᱱᱛᱮ ᱨᱮᱦᱚᱸ ᱚᱱᱟᱨᱮ ᱡᱟᱹᱥᱛᱤ ᱟᱨᱡᱟᱣ ᱦᱩᱭᱩᱜ ᱛᱟᱢᱟ᱾ ᱚᱱᱠᱟᱜᱮ ᱱᱤᱛᱚᱜ ᱵᱤᱞᱟᱹᱛᱤ ᱥᱮ ᱵᱮᱸᱜᱟᱲ ᱠᱚ ᱡᱟᱦᱟᱸ ᱜᱮᱵᱚᱱ ᱪᱟᱥᱮᱜᱼᱟ, ᱱᱤᱛᱚᱜ ᱫᱚ ᱟᱵᱚ ᱵᱤᱱ ᱪᱮᱫ ᱛᱮᱜᱮ ᱵᱚᱱ ᱟᱵᱚ ᱵᱚᱱ ᱪᱟᱥᱮᱜᱼᱟ, ᱤᱱᱠᱟᱜᱮ ᱟᱵᱚ ᱵᱚᱱ ᱪᱟᱥᱮᱜᱼᱟ᱾ ᱢᱮᱱᱠᱷᱟᱱ ᱱᱚᱝᱠᱟ ᱦᱚᱸ ᱟᱹᱰᱤᱜᱟᱱ ᱪᱟᱥᱟ ᱢᱮᱱᱟᱜ ᱠᱚᱣᱟ, ᱡᱟᱦᱟᱸᱭ ᱫᱚ ᱠᱟᱹᱴᱤᱡ ᱢᱟᱨᱟᱝ ᱮᱨᱤᱭᱟ ᱨᱮᱜᱮ ᱩᱱᱤ ᱪᱟᱥᱮᱜᱼᱟ᱾ ᱱᱟᱣᱟ ᱛᱟᱹᱨᱤᱠᱟ ᱛᱮ, ᱱᱟᱣᱟ ᱴᱮᱠᱱᱤᱠ ᱛᱮ ᱡᱟᱦᱟᱸᱭ ᱪᱟᱥᱮᱜᱼᱟ, ᱢᱮᱱᱠᱷᱟᱱ ᱤᱱᱟᱹ ᱨᱮᱜᱮ ᱟᱵᱚ ᱡᱟᱦᱟᱸ ᱛᱤᱱᱟᱹᱜ ᱢᱟᱨᱟᱝ ᱮᱨᱤᱭᱟ ᱨᱮᱵᱚᱱ ᱪᱟᱥᱮᱜᱼᱟ, ᱚᱱᱟ ᱠᱷᱚᱱ ᱠᱚᱢ ᱮᱨᱤᱭᱟ ᱨᱮᱜᱮ ᱩᱱᱤ ᱪᱟᱥᱮᱜᱼᱟ, ᱢᱮᱱᱠᱷᱟᱱ ᱩᱱᱤ ᱡᱟᱹᱥᱛᱤ ᱴᱟᱠᱟ ᱦᱟᱸᱜ ᱩᱱᱤ ᱚᱱᱟ ᱛᱮᱜᱮ ᱟᱨᱡᱟᱣᱮᱜᱼᱟ᱾ ᱚᱱᱟ ᱤᱭᱟᱹᱛᱮ ᱟᱵᱚ ᱪᱮᱫᱚᱜ ᱦᱩᱭᱩᱜ ᱛᱟᱵᱚᱱᱟ᱾ ᱟᱨ ᱟᱵᱚᱣᱟᱜ ᱡᱟᱦᱟᱸ ᱦᱩᱰᱤᱧ ᱦᱩᱰᱤᱧ ᱮᱨᱤᱭᱟ ᱢᱮᱱᱟᱜᱼᱟ, ᱚᱱᱟ ᱨᱮᱜᱮ ᱪᱟᱥ ᱠᱟᱛᱮ ᱟᱵᱚ ᱡᱟᱹᱥᱛᱤ ᱟᱨᱡᱟᱣ ᱨᱮᱱᱟᱜ ᱠᱩᱨᱩᱢᱩᱴᱩ ᱦᱩᱭᱩᱜ ᱛᱟᱵᱚᱱᱟ᱾ ᱚᱱᱟᱛᱮ ᱱᱚᱣᱟ ᱪᱟᱥᱟ ᱨᱮᱦᱚᱸ ᱟᱵᱚ ᱪᱮᱫᱚᱜ ᱦᱩᱭᱩᱜ ᱛᱟᱵᱚᱱᱟ᱾ ᱡᱚᱠᱷᱚᱱ ᱫᱚ ᱟᱵᱚ ᱵᱟᱵᱚᱱ ᱪᱮᱫᱚᱜᱼᱟ, ᱛᱚ ᱟᱵᱚ ᱦᱟᱸᱜ ᱡᱟᱹᱥᱛᱤ ᱵᱟᱵᱚᱱ ᱟᱨᱡᱟᱣ ᱫᱟᱲᱮᱭᱟᱜᱼᱟ᱾ ᱟᱨ ᱚᱱᱟ ᱥᱟᱶᱛᱮ ᱱᱚᱝᱠᱟ ᱦᱚᱸ ᱦᱩᱭᱩᱜᱼᱟ ᱡᱮ ᱟᱵᱚ ᱡᱩᱫᱤ ᱵᱟᱵᱚᱱ ᱪᱮᱫ ᱠᱚᱜᱼᱟ, ᱛᱚ ᱟᱹᱰᱤᱜᱟᱱ ᱟᱢᱮᱢ ᱨᱚᱦᱚᱭ ᱠᱮᱜᱼᱟ, ᱢᱮᱱᱠᱷᱟᱱ ᱵᱟᱢ ᱵᱟᱲᱟᱭᱟ ᱡᱮ ᱥᱟᱹᱦᱤ ᱢᱳᱥᱚᱢ ᱚᱠᱟᱴᱟᱜ ᱠᱟᱱᱟ᱾ ᱛᱚ ᱟᱢ ᱥᱟᱹᱦᱤ ᱢᱳᱥᱚᱢ ᱨᱮ ᱵᱟᱢ ᱨᱚᱦᱚᱭ ᱞᱮᱜᱼᱟ, ᱛᱚ ᱫᱟᱜ ᱛᱮ ᱟᱢᱟᱜ ᱵᱟᱹᱲᱤᱡ ᱮᱱ ᱛᱟᱢᱟ᱾ ᱛᱚ ᱱᱚᱝᱠᱟ ᱠᱟᱛᱮ ᱦᱚᱸ ᱚᱱᱟ ᱵᱟᱝ ᱦᱩᱭ ᱞᱮᱱ ᱛᱟᱢᱟ, ᱞᱚᱥᱮᱢ ᱡᱚᱢ ᱠᱮᱜᱼᱟ᱾ ᱛᱚ ᱚᱱᱟ ᱤᱭᱟᱹᱛᱮ ᱥᱟᱹᱦᱤ ᱥᱚᱢᱚᱭ ᱫᱚ ᱚᱠᱟᱴᱟᱜ ᱠᱟᱱᱟ, ᱚᱠᱟᱴᱟᱜ ᱨᱚᱦᱚᱭ ᱨᱮᱱᱟᱜ, ᱱᱚᱣᱟ ᱟᱵᱚ ᱪᱮᱫᱚᱜ ᱦᱩᱭᱩᱜ ᱛᱟᱵᱚᱱᱟ᱾ ᱟᱨ ᱚᱱᱟ ᱥᱟᱶᱛᱮ ᱠᱚᱢ ᱞᱟᱜᱟᱛ ᱛᱮ, ᱠᱚᱢ ᱯᱩᱭᱥᱟᱹ ᱛᱮ ᱡᱟᱹᱥᱛᱤ ᱚᱠᱟᱴᱟᱜ ᱤᱛᱟᱹᱧ ᱨᱚᱦᱚᱭ ᱞᱮᱠᱷᱟᱱ ᱡᱟᱹᱥᱛᱤ ᱯᱨᱚᱯᱷᱤᱴ ᱧᱟᱢᱚᱜᱼᱟ, ᱚᱱᱟ ᱠᱚᱦᱚᱸ ᱪᱮᱫᱚᱜ ᱦᱩᱭᱩᱜ ᱛᱟᱵᱚᱱᱟ᱾ ᱟᱨ ᱚᱱᱟ ᱥᱟᱶᱛᱮ ᱱᱮᱛᱟᱨ ᱢᱟ ᱡᱟᱦᱟᱸ ᱡᱟᱭᱜᱟ ᱠᱟᱱᱟ, ᱡᱟᱦᱟᱸ ᱚᱛ ᱠᱟᱱᱟ, ᱡᱟᱦᱟᱸ ᱦᱟᱥᱟ ᱠᱟᱱᱟ, ᱚᱱᱟ ᱦᱚᱸᱠᱚ ᱜᱚᱵᱨᱟ ᱦᱚᱪᱚᱭᱮᱫᱼᱟ᱾ ᱚᱱᱟ ᱥᱚᱨᱠᱟᱨ ᱚᱱᱟ ᱡᱟᱭᱜᱟ ᱨᱮᱱᱟᱜ ᱡᱟᱦᱟᱸ ᱦᱟᱥᱟ ᱠᱟᱱᱟ, ᱚᱱᱟ ᱦᱟᱸᱜ ᱮ ᱡᱟᱸᱪᱮᱜᱼᱟ᱾ ᱡᱟᱸᱪ ᱠᱟᱛᱮ ᱚᱱᱟᱨᱮ ᱪᱮᱫ ᱞᱟᱜᱟᱣ ᱦᱩᱭᱩᱜ ᱛᱟᱢᱟ ᱡᱮ ᱚᱸᱰᱮ ᱠᱷᱚᱱ ᱡᱟᱹᱥᱛᱤ ᱟᱨᱡᱟᱣ ᱦᱩᱭᱩᱜ ᱛᱟᱢᱟ, ᱱᱚᱣᱟ ᱦᱚᱸ ᱱᱤᱛᱚᱜ ᱦᱩᱭᱩᱜ ᱠᱟᱱᱟ᱾ ᱛᱚ ᱚᱱᱟ ᱦᱚᱸ ᱟᱵᱚ ᱪᱮᱫᱚᱜ ᱦᱩᱭᱩᱜ ᱛᱟᱵᱚᱱᱟ, ᱪᱮᱫ ᱠᱟᱛᱮ ᱚᱱᱟ ᱡᱟᱭᱜᱟ ᱨᱮᱱᱟᱜ ᱦᱟᱥᱟ ᱡᱟᱸᱪ ᱦᱚᱪᱚ ᱦᱩᱭᱩᱜ ᱛᱟᱵᱚᱱᱟ ᱟᱨ ᱚᱱᱟ ᱞᱮᱠᱟᱛᱮ ᱚᱸᱰᱮ ᱪᱮᱫ ᱠᱚ ᱢᱮᱛᱟ ᱵᱚᱱᱟ ᱚᱱᱟ ᱞᱟᱜᱟᱣ ᱦᱩᱭᱩᱜ ᱛᱟᱵᱚᱱᱟ᱾ ᱛᱚ ᱱᱚᱝᱠᱟ ᱠᱟᱛᱮ ᱟᱵᱚ ᱡᱟᱦᱟᱸ ᱛᱤᱱᱟᱹᱜ ᱵᱚᱱ ᱪᱮᱫᱟ, ᱩᱱᱟᱹᱜ ᱜᱮ ᱦᱟᱸᱜ ᱟᱵᱚ ᱵᱚᱱ ᱟᱨᱡᱟᱣ ᱫᱟᱲᱮᱭᱟᱜᱼᱟ ᱥᱮ ᱵᱮᱥ ᱛᱮᱵᱚᱱ ᱟᱵᱚ ᱵᱚᱱ ᱪᱟᱥ ᱫᱟᱲᱮᱭᱟᱜᱼᱟ᱾ ᱚᱱᱟ ᱥᱟᱶᱛᱮ ᱵᱤᱡᱽᱱᱮᱥ, ᱵᱤᱡᱽᱱᱮᱥ ᱨᱮ ᱦᱟᱸᱜ ᱟᱵᱚ ᱢᱟ ᱟᱹᱰᱤ ᱠᱚᱢ ᱜᱮ ᱟᱵᱚ ᱱᱚᱞᱮᱡᱽ ᱢᱮᱱᱟᱜ ᱛᱟᱵᱚᱱᱟ᱾ ᱛᱚ ᱚᱱᱟ ᱤᱭᱟᱹᱛᱮ ᱵᱤᱡᱽᱱᱮᱥ ᱨᱮᱦᱚᱸ ᱟᱵᱚ ᱪᱮᱫᱚᱜ ᱦᱩᱭᱩᱜ ᱛᱟᱵᱚᱱᱟ᱾ ᱡᱮᱢᱚᱱ ᱟᱹᱰᱤᱜᱟᱱ ᱦᱚᱲ ᱟᱵᱚᱨᱮᱱ ᱨᱟᱥᱚᱱ ᱫᱚᱠᱟᱱ ᱫᱚᱠᱚ ᱱᱤᱛ ᱦᱟᱹᱵᱤᱡ ᱠᱚ ᱠᱷᱩᱞᱟᱹᱣ ᱟᱠᱟᱫ ᱛᱟᱵᱚᱱ ᱜᱮᱭᱟ, ᱢᱮᱱᱠᱷᱟᱱ ᱟᱹᱰᱤᱜᱟᱱ ᱦᱚᱲ ᱵᱟᱝ ᱪᱮᱫ ᱠᱷᱟᱹᱛᱤᱨ ᱛᱮ, ᱵᱟᱝ ᱵᱟᱰᱟᱭ ᱠᱷᱟᱹᱛᱤᱨ ᱛᱮ ᱫᱚᱠᱟᱱ ᱵᱮᱥᱤ ᱠᱷᱚᱱ ᱠᱚ ᱠᱚᱢ ᱦᱚᱪᱚᱭᱮᱫᱼᱟ ᱠᱚ᱾ ᱟᱨ ᱢᱤᱫ ᱫᱤᱱ ᱫᱚ ᱚᱱᱟ ᱪᱟᱵᱟᱜ ᱠᱟᱱᱟ᱾ ᱪᱮᱫᱟᱜ ᱥᱮ ᱩᱱᱠᱩᱣᱟᱜ ᱵᱟᱰᱟᱭ ᱵᱟᱝ ᱛᱟᱦᱮᱱ ᱠᱟᱱ ᱛᱟᱠᱚᱣᱟ ᱡᱮ ᱪᱮᱫ ᱞᱮᱠᱟ ᱟᱞᱮ ᱱᱚᱣᱟ ᱫᱚᱠᱟᱱ ᱞᱟᱦᱟ ᱥᱮᱫ ᱞᱮ ᱤᱫᱤ ᱫᱟᱲᱮᱭᱟᱜᱼᱟ᱾ ᱚᱱᱟ ᱥᱟᱶᱛᱮ ᱟᱨᱦᱚᱸ ᱦᱟᱸᱜ ᱮᱴᱟᱜᱟᱜ ᱵᱤᱡᱽᱱᱮᱥ ᱟᱵᱚ ᱪᱮᱫᱟᱜ ᱵᱟᱵᱚᱱ ᱫᱟᱲᱮᱭᱟᱜ ᱠᱟᱱᱟ? ᱪᱮᱫᱟᱜ ᱥᱮ ᱟᱵᱚ ᱵᱟᱰᱟᱭ ᱵᱟᱹᱱᱩᱜ ᱛᱟᱵᱚᱱᱟ᱾ ᱛᱚ ᱚᱱᱟ ᱤᱭᱟᱹᱛᱮ ᱟᱵᱚ ᱪᱮᱫᱚᱜ ᱦᱩᱭᱩᱜ ᱛᱟᱵᱚᱱᱟ᱾ ᱚᱱᱟ ᱞᱟᱹᱜᱤᱫ ᱟᱵᱚ ᱡᱟᱦᱟᱸ ᱜᱮ ᱪᱟᱞᱟᱜ ᱦᱩᱭᱩᱜ ᱠᱷᱟᱱ ᱚᱸᱰᱮ ᱵᱚᱱ ᱪᱟᱞᱟᱜ ᱢᱟ᱾ ᱡᱟᱦᱟᱸ ᱠᱚᱨᱮ ᱡᱟᱦᱟᱸᱭ ᱠᱚ ᱫᱚᱠᱟᱱ ᱡᱩᱫᱤ ᱩᱱᱠᱩ ᱠᱚ ᱠᱷᱩᱞᱟᱹᱣ ᱟᱠᱟᱫᱼᱟ, ᱛᱚ ᱩᱱᱠᱩ ᱴᱷᱮᱱ ᱵᱚᱱ ᱪᱟᱞᱟᱜ ᱢᱟ ᱟᱨ ᱩᱱᱠᱩ ᱴᱷᱮᱱ ᱵᱚᱱ ᱧᱟᱯᱟᱢ ᱢᱟ, ᱩᱱᱠᱩᱣᱟᱜ ᱠᱟᱛᱷᱟ ᱠᱚᱵᱚᱱ ᱦᱟᱛᱟᱣ ᱢᱟ, ᱥᱮ ᱩᱱᱠᱩ ᱴᱷᱮᱱ ᱛᱷᱚᱲᱟ ᱫᱤᱱ ᱵᱚᱱ ᱛᱟᱦᱮᱱ ᱢᱟ ᱟᱨ ᱚᱱᱠᱟ ᱠᱟᱛᱮ ᱵᱚᱱ ᱪᱮᱫᱚᱜ ᱢᱟ᱾ ᱪᱮᱫᱟᱜ ᱥᱮ ᱵᱤᱱ ᱪᱮᱫ ᱛᱮᱫᱚ ᱦᱟᱸᱜ ᱟᱵᱚ ᱪᱮᱫ ᱫᱚᱠᱟᱱ ᱜᱮ ᱦᱟᱸᱜ ᱚᱱᱠᱟ ᱵᱟᱵᱚᱱ ᱠᱷᱩᱞᱟᱹᱣ ᱫᱟᱲᱮᱭᱟᱜ ᱠᱟᱱᱟ ᱥᱮ ᱵᱟᱵᱚᱱ ᱞᱟᱦᱟ ᱫᱟᱲᱮᱭᱟᱜ ᱠᱟᱱᱟ᱾ ᱟᱨ ᱱᱚᱣᱟ ᱠᱚ ᱡᱟᱦᱟᱸᱧ ᱢᱮᱱ ᱠᱮᱫ ᱛᱟᱵᱚᱱᱟ, ᱱᱚᱣᱟ ᱠᱚᱫᱚ ᱦᱟᱸᱜ ᱟᱵᱚ ᱢᱳᱵᱟᱭᱤᱞ ᱛᱮᱦᱚᱸ ᱟᱵᱚ ᱵᱚᱱ ᱪᱮᱫ ᱫᱟᱲᱮᱭᱟᱜ ᱠᱟᱱ ᱜᱮᱭᱟ᱾ ᱱᱤᱛᱚᱜ ᱫᱷᱟᱹᱵᱤᱡ ᱦᱟᱸᱜ ᱡᱟᱦᱟᱸ ᱢᱳᱵᱟᱭᱤᱞ ᱟᱵᱚ ᱵᱚᱱ ᱫᱚᱦᱚᱭᱟ, ᱚᱱᱟ ᱫᱚ ᱨᱟᱹᱥᱠᱟᱹ ᱚᱱᱟ ᱠᱷᱚᱱ ᱵᱚᱱ ᱧᱟᱢᱟ ᱥᱮ ᱚᱱᱟᱨᱮ ᱵᱷᱤᱰᱤᱭᱳ ᱵᱚᱱ ᱧᱮᱞᱟ, ᱢᱚᱡᱽ ᱵᱚᱱ ᱵᱩᱡᱷᱟᱹᱣᱟ, ᱚᱱᱟ ᱞᱟᱹᱜᱤᱫ ᱜᱮᱵᱚᱱ ᱫᱚᱦᱚᱭᱟ᱾ ᱢᱮᱱᱠᱷᱟᱱ ᱢᱳᱵᱟᱭᱤᱞ ᱠᱷᱚᱱ ᱠᱟᱹᱡ ᱠᱟᱹᱡ ᱠᱟᱛᱮ ᱯᱷᱟᱭᱫᱟ ᱦᱟᱛᱟᱣ ᱨᱮᱱᱟᱜ ᱦᱚᱸ ᱟᱵᱚ ᱠᱩᱨᱩᱢᱩᱴᱩ ᱦᱩᱭᱩᱜ ᱛᱟᱵᱚᱱᱟ᱾ ᱚᱱᱟ ᱠᱷᱚᱱ ᱟᱵᱚ ᱪᱮᱫᱚᱜ ᱨᱮᱱᱟᱜ ᱪᱮᱥᱴᱟ ᱦᱩᱭᱩᱜ ᱛᱟᱵᱚᱱᱟ᱾ ᱪᱮᱫᱟᱜ ᱥᱮ ᱱᱤᱛᱚᱜ ᱫᱚ ᱤᱭᱩᱴᱩᱵᱽ ᱨᱮ ᱥᱮ ᱯᱷᱮᱥᱵᱩᱠ ᱨᱮ ᱥᱮ ᱥᱳᱥᱟᱞ ᱢᱤᱰᱤᱭᱟ ᱨᱮ ᱟᱹᱰᱤᱜᱟᱱ ᱦᱟᱸᱜ ᱵᱟᱰᱟᱭ ᱧᱟᱢᱚᱜ ᱠᱟᱱᱟ, ᱟᱹᱰᱤᱜᱟᱱ ᱱᱚᱞᱮᱡᱽ ᱧᱟᱢᱚᱜ ᱠᱟᱱᱟ᱾ ᱛᱚ ᱚᱱᱟ ᱠᱷᱚᱱ ᱟᱵᱚ ᱡᱟᱹᱥᱛᱤ ᱫᱚ ᱦᱟᱸᱜ ᱢᱳᱵᱟᱭᱤᱞ ᱫᱚ ᱱᱚᱞᱮᱡᱽ ᱦᱟᱛᱟᱣ ᱞᱟᱹᱜᱤᱫ ᱜᱮ ᱵᱮᱵᱚᱦᱟᱨ ᱞᱟᱹᱠᱛᱤ ᱠᱟᱱ ᱛᱟᱵᱚᱱᱟ᱾ ᱟᱨ ᱱᱚᱞᱮᱡᱽ ᱦᱟᱛᱟᱣ ᱞᱟᱹᱜᱤᱫ ᱵᱚᱱ ᱵᱮᱵᱚᱦᱟᱨ ᱞᱮᱠᱷᱟᱱ ᱟᱵᱚ ᱟᱹᱰᱤᱜᱟᱱ ᱱᱚᱣᱟ ᱢᱳᱵᱟᱭᱤᱞ ᱠᱷᱚᱱ ᱦᱚᱸ ᱟᱵᱚ ᱵᱚᱱ ᱪᱮᱫ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱦᱤᱱᱫᱤ ᱛᱮᱦᱚᱸ ᱠᱚ ᱢᱮᱱ ᱟᱠᱟᱫᱟ, "ᱡᱩᱫᱤ ᱱᱟᱦᱤ ᱥᱤᱠᱷᱳᱜᱮ ᱛᱚ ᱱᱟᱦᱤ ᱵᱟᱲᱦᱳᱜᱮ", ᱟᱢ ᱡᱩᱫᱤ ᱵᱟᱢ ᱪᱮᱫᱟ ᱛᱚ ᱵᱟᱢ ᱞᱟᱦᱟᱜᱼᱟ᱾ ᱛᱚᱵᱮ ᱱᱚᱣᱟ ᱡᱟᱦᱟᱸᱧ ᱢᱮᱱ ᱠᱮᱫ ᱛᱟᱵᱚᱱᱟ ᱡᱮ ᱪᱮᱫ ᱠᱚᱵᱚᱱ ᱪᱤᱠᱟᱹᱭᱟ, ᱛᱚ ᱚᱱᱟ ᱞᱟᱹᱜᱤᱫ ᱫᱚ ᱟᱵᱚ ᱱᱤᱯᱷᱩᱴ ᱦᱚᱲᱢᱚ ᱞᱟᱹᱠᱛᱤ ᱟᱵᱚᱱ ᱠᱟᱱᱟ᱾ ᱪᱮᱫᱟᱜ ᱥᱮ ᱱᱤᱯᱷᱩᱴ ᱦᱚᱲᱢᱚ ᱵᱟᱝ ᱛᱟᱦᱮᱱ ᱛᱟᱵᱚᱱᱟ ᱛᱚ ᱪᱮᱫ ᱨᱮᱜᱮ ᱠᱟᱹᱢᱤ ᱨᱮ ᱢᱚᱱᱮ ᱵᱟᱝ ᱞᱟᱜᱟᱜ ᱛᱟᱵᱚᱱᱟ᱾ ᱛᱚ ᱚᱱᱟ ᱤᱭᱟᱹᱛᱮ ᱦᱚᱲᱢᱚ ᱪᱮᱫ ᱞᱮᱠᱟ ᱠᱟᱛᱮ ᱵᱚᱱ ᱱᱤᱯᱷᱩᱴᱟ? ᱦᱩᱭ ᱫᱟᱲᱮᱭᱟᱜᱼᱟ 2025 ᱨᱮ ᱥᱮ ᱯᱟᱨᱚᱢᱮᱱ ᱵᱚᱪᱷᱚᱨ ᱨᱮ ᱟᱹᱰᱤᱜᱟᱱ ᱦᱚᱲ ᱡᱮ ᱢᱚᱱᱮ ᱢᱟᱭ ᱢᱚᱱᱮ ᱞᱮᱫ ᱜᱮ ᱱᱚᱣᱟᱧ ᱠᱟᱹᱢᱤᱭᱟ, ᱢᱮᱱᱠᱷᱟᱱ ᱱᱤᱯᱷᱩᱴ ᱦᱚᱲᱢᱚ ᱵᱟᱝ ᱠᱷᱟᱹᱛᱤᱨ ᱛᱮ ᱩᱱᱤ ᱦᱟᱸᱜ ᱚᱱᱟ ᱠᱚ ᱵᱟᱭ ᱠᱟᱹᱢᱤ ᱫᱟᱲᱮᱭᱟᱫᱟ᱾ ᱛᱚ ᱚᱱᱟ ᱤᱭᱟᱹᱛᱮ ᱦᱚᱲᱢᱚ ᱱᱤᱯᱷᱩᱴ ᱦᱩᱭᱩᱜ ᱛᱟᱵᱚᱱᱟ, ᱥᱣᱟᱥᱛᱷ ᱦᱩᱭᱩᱜ ᱛᱟᱵᱚᱱᱟ᱾ ᱛᱚᱵᱮ ᱚᱱᱟ ᱞᱟᱹᱜᱤᱫ ᱛᱮᱫᱚ ᱪᱮᱫ ᱵᱚᱱ ᱪᱤᱠᱟᱹᱭᱟ? ᱚᱱᱟ ᱞᱟᱹᱜᱤᱫ ᱛᱮᱫᱚ ᱟᱵᱚ ᱥᱮᱛᱟᱜ ᱨᱮ ᱩᱥᱟᱹᱨᱟ ᱵᱚᱱ ᱵᱮᱨᱮᱫᱼᱟ, ᱟᱨ ᱩᱥᱟᱹᱨᱟ ᱵᱮᱨᱮᱫ ᱠᱟᱛᱮ ᱠᱟᱹᱡ ᱠᱟᱹᱡ ᱠᱟᱛᱮ ᱡᱩᱫᱤ ᱟᱵᱚ ᱦᱚᱲᱢᱚ ᱛᱮ ᱡᱩᱫᱤ ᱵᱚᱱ ᱦᱟᱢᱟᱞ ᱜᱮᱭᱟ, ᱛᱚ ᱠᱟᱹᱡ ᱠᱟᱹᱡ ᱠᱟᱛᱮ ᱰᱮᱞᱤ ᱰᱮᱞᱤ ᱫᱤᱱᱟᱹᱢ ᱜᱮ ᱟᱵᱚ ᱫᱟᱬᱟ ᱦᱩᱭᱩᱜ ᱛᱟᱵᱚᱱᱟ, ᱛᱟᱲᱟᱢ ᱦᱩᱭᱩᱜ ᱛᱟᱵᱚᱱᱟ᱾ ᱟᱨ ᱡᱩᱫᱤ ᱵᱚᱱ ᱫᱟᱲᱮᱭᱟᱜ ᱠᱷᱟᱱ ᱴᱟᱺᱰᱤ ᱠᱚᱨᱮ ᱯᱨᱮᱠᱴᱤᱥ ᱦᱩᱭᱩᱜ ᱛᱟᱵᱚᱱᱟ᱾ ᱫᱚᱥᱟᱨ ᱨᱮ ᱟᱵᱚ ᱡᱟᱦᱟᱸ ᱡᱟᱝᱠ ᱯᱷᱩᱰ ᱠᱟᱱᱟ ᱥᱮ ᱟᱨᱦᱚᱸ ᱡᱟᱦᱟᱸ ᱥᱩᱱᱩᱢ ᱛᱮᱭᱟᱜ ᱡᱤᱱᱤᱥ ᱠᱟᱱᱟ, ᱚᱱᱟ ᱥᱩᱱᱩᱢ ᱛᱮᱭᱟᱜ ᱡᱤᱱᱤᱥ ᱠᱚ ᱠᱚᱢ ᱡᱚᱢ ᱨᱮᱱᱟᱜ ᱠᱩᱨᱩᱢᱩᱴᱩ ᱦᱩᱭᱩᱜ ᱛᱟᱵᱚᱱᱟ᱾ ᱡᱮᱢᱚᱱ ᱱᱮᱛᱟᱨ ᱢᱟ ᱪᱟᱣᱢᱤᱱ ᱠᱚ ᱦᱟᱸᱜ ᱚᱱᱟ ᱵᱚᱱ ᱡᱚᱢᱮᱜᱼᱟ, ᱡᱟᱦᱟᱸ ᱫᱚ ᱪᱟᱣᱢᱤᱱ ᱫᱚ ᱦᱟᱸᱜ ᱵᱟᱝ ᱴᱷᱤᱠ ᱡᱤᱱᱤᱥ ᱠᱟᱱᱟ, ᱚᱱᱟᱛᱮ ᱟᱵᱚᱣᱟᱜ ᱦᱚᱲᱢᱚ ᱵᱟᱹᱲᱤᱡᱚᱜᱼᱟ᱾ ᱪᱮᱫᱟᱜ ᱥᱮ ᱚᱱᱟ ᱫᱚ ᱟᱹᱰᱤ ᱡᱟᱹᱥᱛᱤ ᱥᱩᱱᱩᱢ ᱦᱟᱸᱜ ᱠᱷᱚᱨᱚᱪᱚᱜ ᱠᱟᱱᱟ, ᱟᱨ ᱚᱱᱟ ᱥᱟᱶᱛᱮ ᱚᱱᱟ ᱡᱟᱦᱟᱸ ᱜᱮ ᱛᱮᱠᱚ ᱵᱮᱱᱟᱣᱮᱜᱼᱟ, ᱚᱱᱟ ᱦᱚᱸ ᱡᱚᱢ ᱦᱚᱸ ᱵᱮᱥ ᱫᱚ ᱵᱟᱝ ᱴᱷᱤᱠᱟ᱾ ᱟᱨ ᱚᱱᱟ ᱥᱟᱶᱛᱮ ᱡᱟᱦᱟᱸ ᱫᱚ ᱪᱚᱯ ᱠᱚ ᱦᱟᱸᱜ, ᱯᱚᱠᱳᱲᱤ ᱠᱚ ᱦᱟᱸᱜ, ᱡᱟᱦᱟᱸ ᱫᱚ ᱥᱩᱱᱩᱢ ᱨᱮᱠᱚ ᱪᱷᱟᱠᱟᱣᱮᱜᱼᱟ ᱡᱟᱹᱥᱛᱤ, ᱚᱱᱠᱟᱱᱟᱜ ᱡᱚᱢ ᱠᱷᱚᱱ ᱵᱟᱨᱚᱱ ᱨᱮ ᱛᱟᱦᱮᱱ ᱦᱩᱭᱩᱜ ᱛᱟᱵᱚᱱᱟ᱾ ᱟᱨ ᱛᱮᱥᱟᱨ ᱨᱮ ᱟᱵᱚ ᱦᱟᱸᱜ ᱦᱟᱺᱰᱤ ᱯᱟᱹᱨᱣᱟᱹ ᱠᱷᱚᱱ ᱥᱟᱦᱟ ᱨᱮ ᱛᱟᱦᱮᱱ ᱦᱩᱭᱩᱜ ᱛᱟᱵᱚᱱᱟ᱾ ᱦᱟᱺᱰᱤ ᱯᱟᱹᱨᱣᱟᱹ ᱠᱷᱚᱱ ᱥᱟᱦᱟ ᱨᱮᱵᱚᱱ ᱛᱟᱦᱮᱱᱟ, ᱛᱚᱵᱮ ᱟᱵᱚ ᱰᱮᱞᱤ ᱡᱟᱦᱟᱱᱟᱜ ᱵᱚᱱ ᱦᱩᱫᱤᱥ ᱫᱟᱲᱮᱭᱟᱜᱼᱟ ᱡᱮ ᱜᱟᱯᱟ ᱫᱚ ᱱᱚᱣᱟᱧ ᱪᱤᱠᱟᱹᱭᱟ᱾ ᱟᱨ ᱡᱩᱫᱤ ᱦᱟᱺᱰᱤ ᱨᱮᱜᱮ ᱡᱩᱫᱤᱢ ᱡᱚᱵᱮ ᱠᱚᱜ ᱠᱟᱱᱟ, ᱛᱚᱵᱮ ᱦᱟᱸᱜ ᱛᱮᱦᱮᱧᱮᱢ ᱠᱟᱹᱢᱤ ᱠᱮᱜᱼᱟ, ᱢᱮᱱᱠᱷᱟᱱ ᱜᱟᱯᱟᱱᱟᱜ ᱫᱚ ᱦᱟᱸᱜ ᱵᱟᱢ ᱫᱤᱥᱟᱹᱭᱟ᱾ ᱚᱱᱟ ᱥᱟᱶᱛᱮ ᱡᱟᱦᱟᱸᱭ ᱫᱚ ᱡᱟᱦᱟᱱᱟᱜ ᱠᱚ ᱢᱮᱱ, ᱢᱮᱱᱠᱷᱟᱱ ᱟᱵᱚ ᱢᱚᱱᱮ ᱡᱤᱣᱤ ᱵᱮᱥ ᱫᱚᱦᱚ ᱦᱩᱭᱩᱜ ᱛᱟᱵᱚᱱᱟ᱾ ᱢᱚᱱᱮ ᱡᱤᱣᱤ ᱵᱮᱥ ᱫᱚᱦᱚ ᱠᱟᱛᱮ ᱥᱟᱱᱛᱤ ᱛᱮ ᱟᱵᱚ ᱠᱟᱹᱢᱤ ᱦᱩᱭᱩᱜ ᱛᱟᱵᱚᱱᱟ᱾ ᱚᱱᱟ ᱥᱟᱶᱛᱮ ᱡᱟᱦᱟᱸᱭ ᱜᱷᱟᱨᱚᱸᱡᱽ ᱪᱟᱪᱞᱟᱣ ᱦᱚᱲ ᱠᱟᱱᱟ ᱯᱮ, ᱡᱟᱦᱟᱸᱭ ᱥᱮᱬᱟ ᱦᱚᱲ ᱠᱟᱱᱟ ᱯᱮ, ᱩᱱᱠᱩ ᱞᱟᱹᱜᱤᱫ ᱫᱚ ᱱᱚᱣᱟ ᱡᱮ ᱜᱷᱟᱨᱚᱸᱡᱽ ᱨᱮ ᱥᱟᱱᱛᱤ ᱛᱟᱦᱮᱱᱟ, ᱛᱚᱵᱮ ᱜᱮ ᱦᱟᱸᱜ ᱟᱵᱚ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ᱾ ᱛᱚ ᱚᱱᱟ ᱤᱭᱟᱹᱛᱮ ᱜᱷᱟᱨᱚᱸᱡᱽ ᱞᱟᱹᱜᱤᱫ ᱛᱮ ᱡᱟᱹᱥᱛᱤ ᱥᱚᱢᱚᱭ ᱮᱢᱚᱜ ᱦᱩᱭᱩᱜᱼᱟ᱾ ᱜᱤᱫᱽᱨᱟᱹ ᱠᱚ ᱞᱟᱹᱜᱤᱫ ᱛᱮ ᱟᱵᱚ ᱡᱟᱹᱥᱛᱤ ᱥᱚᱢᱚᱭ ᱵᱚᱱ ᱮᱢᱟᱜ ᱢᱟ ᱟᱨ ᱩᱱᱠᱩ ᱥᱟᱹᱦᱤ ᱰᱟᱦᱟᱨ ᱛᱮᱵᱚᱱ ᱰᱟᱦᱨᱟᱣ ᱠᱚᱢᱟ᱾ ᱟᱨ ᱚᱱᱟ ᱥᱟᱶᱛᱮ ᱜᱚ ᱵᱟᱵᱟ ᱠᱚᱵᱚᱱ ᱢᱟᱱᱚᱛ ᱠᱚᱢᱟ᱾ ᱟᱨ ᱚᱱᱟ ᱥᱟᱶᱛᱮ ᱡᱟᱦᱟᱸᱭ ᱥᱟᱞᱟᱜ ᱵᱟᱵᱚᱱ ᱡᱷᱚᱜᱽᱲᱟᱜ ᱢᱟ, ᱪᱮᱫᱟᱜ ᱥᱮ ᱡᱷᱚᱜᱽᱲᱟ ᱞᱮᱱᱠᱷᱟᱱ ᱵᱚᱱ ᱟᱵᱚᱣᱟᱜ ᱢᱚᱱᱮ ᱡᱤᱣᱤ ᱵᱟᱹᱲᱤᱡᱚᱜᱼᱟ᱾ ᱟᱨ ᱢᱚᱱᱮ ᱡᱤᱣᱤ ᱵᱟᱹᱲᱤᱡ ᱞᱮᱱᱠᱷᱟᱱ ᱟᱹᱰᱤ ᱫᱤᱱ ᱫᱷᱟᱹᱵᱤᱡ ᱦᱟᱸᱜ ᱡᱟᱦᱟᱸ ᱰᱟᱦᱟᱨ ᱛᱮ ᱟᱵᱚ ᱵᱚᱱ ᱪᱟᱞᱟᱜ ᱠᱟᱱ ᱛᱟᱦᱮᱱᱟ, ᱚᱱᱟ ᱠᱷᱚᱱ ᱵᱚᱱ ᱦᱟᱱᱛᱮ ᱱᱟᱛᱮ ᱜᱚᱫᱚᱜᱼᱟ᱾ ᱛᱚ ᱚᱱᱟ ᱤᱭᱟᱹᱛᱮ ᱵᱟᱵᱚᱱ ᱡᱷᱚᱜᱽᱲᱟᱜ ᱢᱟ ᱟᱨ ᱥᱟᱹᱨᱤ ᱟᱨ ᱥᱤᱫᱷᱟᱹ ᱥᱟᱫᱷᱟ ᱛᱟᱦᱮᱸ ᱠᱟᱛᱮ ᱟᱵᱚ ᱟᱵᱚᱣᱟᱜ ᱡᱤᱵᱚᱱ ᱞᱟᱦᱟ ᱥᱮᱫ ᱵᱚᱱ ᱤᱫᱤ ᱢᱟ᱾ ᱪᱮᱫᱟᱜ ᱥᱮ ᱥᱟᱹᱨᱤ ᱰᱟᱦᱟᱨ ᱨᱮᱢ ᱪᱟᱞᱟᱜᱼᱟ, ᱛᱚᱵᱮ ᱜᱮ ᱟᱢᱟᱜ ᱡᱤᱵᱚᱱ ᱨᱮ ᱵᱚᱫᱚᱞ ᱦᱩᱭ ᱫᱟᱲᱮᱭᱟᱜᱼᱟ᱾ ᱟᱨ ᱢᱤᱫᱴᱮᱱ ᱠᱟᱛᱷᱟ ᱱᱚᱣᱟᱧ ᱢᱮᱱ ᱛᱟᱵᱚᱱᱟ ᱡᱮ ᱟᱯᱱᱟᱨ ᱨᱮ ᱟᱵᱚ ᱯᱟᱹᱛᱭᱟᱹᱣ ᱵᱚᱱ ᱫᱚᱦᱚᱭ ᱢᱟ, ᱟᱯᱱᱟᱨ ᱨᱮ ᱯᱟᱹᱛᱭᱟᱹᱣ ᱵᱚᱱ ᱫᱚᱦᱚᱭ ᱢᱟ᱾ ᱡᱟᱦᱟᱸᱭ ᱫᱚ ᱡᱟᱦᱟᱸ ᱛᱤᱱᱟᱹᱜ ᱠᱚ ᱦᱩᱫᱤᱥ ᱡᱚᱱᱟ, ᱱᱚᱣᱟ ᱠᱚᱦᱚᱸ ᱟᱵᱚ ᱵᱚᱱ ᱦᱩᱫᱤᱥ ᱛᱟᱦᱮᱱᱟ ᱡᱟᱦᱟᱸ ᱛᱤᱨᱮ ᱡᱮ ᱟᱵᱚ ᱡᱟᱦᱟᱸ ᱰᱟᱦᱟᱨ ᱤᱧ ᱢᱮᱱ ᱠᱮᱫ ᱛᱟᱵᱚᱱᱟ ᱵᱚᱱ ᱠᱟᱹᱢᱤ ᱢᱟ, ᱛᱚ ᱚᱱᱟ ᱠᱚᱨᱮ ᱠᱟᱹᱢᱤ ᱨᱮ ᱡᱩᱫᱤ ᱟᱢ ᱵᱟᱢ ᱟᱬᱜᱚ ᱟᱠᱟᱱᱟ, ᱱᱤᱛ ᱫᱷᱟᱹᱵᱤᱡ ᱟᱢ ᱚᱱᱟᱨᱮ ᱵᱟᱢ ᱯᱷᱮᱰ ᱟᱠᱟᱱᱟ, ᱛᱚ ᱡᱩᱫᱤ ᱮᱛᱚᱦᱚᱵ ᱨᱮᱢ ᱯᱷᱮᱰᱚᱜᱼᱟ, ᱛᱚ ᱱᱚᱝᱠᱟ ᱦᱚᱸ ᱟᱢᱮᱢ ᱦᱩᱫᱤᱥ ᱫᱟᱲᱮᱭᱟᱜᱼᱟ ᱡᱮ ᱦᱚᱲ ᱪᱮᱫ ᱠᱚ ᱢᱤᱛᱟᱹᱧᱟ, ᱦᱚᱲ ᱦᱟᱸᱜ ᱠᱚ ᱞᱟᱸᱫᱟᱣᱟᱹᱧᱟ, ᱦᱚᱲ ᱯᱟᱞᱮ ᱪᱟᱞᱟᱜ ᱪᱟᱞᱟᱜ ᱛᱮ ᱥᱮ ᱱᱚᱣᱟ ᱰᱟᱦᱟᱨ ᱨᱮ ᱛᱟᱲᱟᱢ ᱛᱟᱲᱟᱢ ᱛᱮ ᱯᱟᱞᱮ ᱚᱠᱟ ᱴᱷᱮᱡ ᱠᱚ ᱨᱚᱠᱟᱣᱟᱹᱧᱟ ᱦᱟᱸᱜ, ᱤᱧ ᱵᱟᱠᱚ ᱞᱟᱦᱟ ᱦᱚᱪᱚᱣᱟᱹᱧᱟ᱾ ᱛᱚ ᱱᱚᱣᱟ ᱠᱚᱫᱚ ᱮᱠᱟᱞ ᱵᱟᱵᱚᱱ ᱦᱩᱫᱤᱥ ᱢᱟ, ᱪᱮᱫᱟᱜ ᱥᱮ ᱱᱚᱣᱟ ᱠᱚ ᱡᱩᱫᱤᱢ ᱦᱩᱫᱤᱥᱟ, ᱛᱚ ᱟᱢ ᱫᱚ ᱵᱟᱢ ᱞᱟᱦᱟ ᱫᱟᱲᱮᱭᱟᱜᱼᱟ᱾ ᱟᱨ ᱢᱤᱫᱴᱮᱱ ᱠᱟᱛᱷᱟ ᱟᱵᱚ ᱩᱭᱦᱟᱹᱨ ᱫᱚᱦᱚ ᱦᱩᱭᱩᱜ ᱛᱟᱵᱚᱱᱟ ᱡᱮ ᱡᱟᱦᱟᱸᱭ ᱜᱮ ᱦᱟᱸᱜ ᱱᱤᱛ ᱫᱷᱟᱹᱵᱤᱡ ᱞᱟᱦᱟ ᱥᱮᱫ ᱠᱚ ᱪᱟᱞᱟᱣ ᱟᱠᱟᱱᱟ, ᱩᱱᱠᱩ ᱫᱚ ᱦᱟᱸᱜ ᱮᱴᱟᱜ ᱦᱚᱲᱟᱜ ᱠᱟᱛᱷᱟ ᱫᱚ ᱵᱟᱠᱚ ᱫᱷᱮᱭᱟᱱ ᱟᱠᱟᱫᱼᱟ᱾ ᱟᱨ ᱟᱠᱚᱣᱟᱜ ᱰᱟᱦᱟᱨ ᱨᱮ ᱥᱟᱹᱨᱤ ᱢᱚᱱᱮ ᱛᱮᱠᱚ ᱞᱟᱦᱟᱣ ᱟᱠᱟᱱᱟ, ᱛᱚ ᱩᱱᱠᱩ ᱦᱟᱸᱜ ᱥᱟᱠᱥᱮᱥ ᱠᱚ ᱧᱟᱢ ᱟᱠᱟᱫᱼᱟ ᱥᱮ ᱢᱩᱪᱟᱹᱫ ᱡᱚᱥ ᱫᱷᱟᱹᱵᱤᱡ ᱠᱚ ᱥᱮᱴᱮᱨ ᱟᱠᱟᱱᱟ᱾ ᱛᱚᱵᱮ ᱫᱮᱞᱟ ᱱᱚᱣᱟ ᱱᱟᱣᱟ ᱵᱚᱪᱷᱚᱨ ᱨᱮ ᱟᱵᱚ ᱵᱚᱱ ᱠᱤᱨᱤᱭᱟᱹᱭ ᱢᱟ ᱡᱮ ᱱᱤᱛ ᱠᱷᱚᱱ ᱫᱚ ᱡᱟᱦᱟᱸ ᱜᱤᱧ ᱵᱟᱦᱱᱟ ᱠᱮᱜᱼᱟ, ᱵᱟᱦᱱᱟ ᱠᱮᱜᱼᱟᱹᱧ ᱟᱨ ᱚᱱᱠᱟ ᱠᱟᱛᱮᱧ ᱯᱟᱨᱚᱢ ᱠᱮᱜᱼᱟ, ᱢᱮᱱᱠᱷᱟᱱ ᱱᱤᱛ ᱫᱚ ᱵᱟᱹᱧ ᱵᱟᱦᱱᱟᱭᱟ ᱟᱨ ᱟᱯᱱᱟᱨᱟᱜ ᱠᱟᱹᱢᱤ ᱵᱮᱥ ᱛᱮᱧ ᱠᱟᱹᱢᱤᱭᱟ ᱟᱨ ᱦᱟᱹᱱᱤ ᱱᱟᱹᱭᱟᱜ ᱨᱚᱲ ᱛᱮ ᱤᱧ ᱵᱟᱹᱧ ᱵᱚᱛᱚᱨᱚᱜᱼᱟ᱾ ᱟᱨ ᱚᱱᱟ ᱥᱟᱶᱛᱮ ᱡᱟᱦᱟᱱᱟᱜ ᱜᱮ ᱡᱩᱫᱤ ᱤᱧ ᱵᱟᱝ ᱦᱩᱭᱩᱜ ᱠᱟᱱ ᱛᱤᱧᱟᱹ, ᱛᱚ ᱵᱟᱹᱧ ᱵᱟᱹᱜᱤ ᱦᱚᱫᱼᱟ, ᱩᱱᱟᱹᱜ ᱩᱥᱟᱹᱨᱟ ᱛᱮ ᱵᱟᱹᱧ ᱯᱟᱹᱰᱩ ᱦᱚᱫᱚᱜᱼᱟ, ᱵᱟᱹᱧ ᱦᱟᱨᱟᱣ ᱦᱚᱫᱚᱜᱼᱟ᱾ 100 ᱵᱟᱨᱤᱧ ᱠᱩᱨᱩᱢᱩᱴᱩᱭᱟ, ᱛᱚᱵᱮ ᱜᱤᱧ ᱦᱟᱨᱟᱜᱼᱟ᱾ ᱟᱨ ᱱᱤᱦᱟᱹᱛ ᱜᱮ ᱡᱩᱫᱤ ᱟᱢ 100 ᱵᱟᱨ ᱥᱮ 100 ᱫᱚᱢ ᱡᱩᱫᱤ ᱟᱢᱮᱢ ᱠᱩᱨᱩᱢᱩᱴᱩᱭᱮᱫᱟ, ᱛᱚ ᱟᱢ ᱡᱟᱹᱨᱩᱲᱮᱢ ᱥᱟᱠᱥᱮᱥᱚᱜ ᱠᱟᱱ ᱜᱮᱭᱟ, ᱥᱮ ᱡᱟᱹᱨᱩᱲ ᱢᱩᱪᱟᱹᱫ ᱡᱚᱥ ᱫᱷᱟᱹᱵᱤᱡ ᱟᱢᱮᱢ ᱥᱮᱴᱮᱨᱚᱜ ᱠᱟᱱ ᱜᱮᱭᱟ᱾ ᱛᱚᱵᱮ ᱴᱷᱤᱠ ᱜᱮᱭᱟ, ᱫᱮᱞᱟ ᱱᱚᱣᱟ ᱱᱟᱣᱟ ᱵᱚᱪᱷᱚᱨ ᱨᱮ ᱟᱵᱚ ᱱᱟᱣᱟ ᱪᱟᱱᱚᱥ ᱵᱚᱱ ᱧᱟᱢ ᱟᱠᱟᱫᱼᱟ᱾ ᱫᱮᱞᱟ ᱱᱚᱣᱟ ᱪᱟᱱᱚᱥ ᱵᱟᱵᱚᱱ ᱯᱩᱪᱩᱡ ᱢᱟ ᱟᱨ ᱠᱟᱹᱢᱤ ᱛᱮᱜᱮ ᱵᱚᱱ ᱛᱟᱦᱮᱱ ᱢᱟ, ᱡᱟᱛᱮ ᱠᱤ ᱡᱮᱢᱚᱱ ᱟᱨᱦᱚᱸ ᱱᱮᱠᱥᱴ ᱤᱭᱟᱨ ᱡᱚᱠᱷᱚᱱ ᱥᱮᱴᱮᱨᱚᱜᱼᱟ, 2027 ᱡᱚᱠᱷᱚᱱ ᱥᱮᱴᱮᱨᱚᱜᱼᱟ, ᱩᱱ ᱥᱚᱢᱚᱭ ᱡᱮᱢᱚᱱ ᱱᱚᱣᱟ ᱯᱟᱪᱷᱛᱟᱣ ᱵᱟᱝ ᱛᱟᱦᱮᱱ ᱛᱟᱵᱚᱱ, ᱥᱮ ᱱᱚᱣᱟ ᱵᱟᱵᱚᱱ ᱯᱚᱥᱛᱟᱜ ᱡᱮᱢᱚᱱ ᱱᱚᱣᱟ ᱦᱟᱸᱜ ᱵᱟᱹᱧ ᱠᱟᱹᱢᱤ ᱞᱮᱫᱟ᱾ ᱛᱚ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾